ᱥᱟᱱᱟᱢ ᱠᱚ ᱥᱟᱹᱜᱩᱱ ᱫᱟᱨᱟᱢ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱡᱟᱦᱟᱸ ᱟᱵᱚ ᱤᱥᱟᱹᱭ ᱵᱚᱭᱦᱟ ᱨᱤᱯᱞᱟᱭ ᱮᱢ ᱟᱠᱟᱫ ᱵᱚᱱᱟ, ᱚᱱᱟ ᱠᱚ ᱱᱤᱭᱮ ᱵᱚᱱ ᱜᱟᱯᱟᱞᱢᱟᱨᱟᱜᱼᱟ᱾ ᱛᱚ BH ᱵᱷᱟᱭ 99 ᱪᱮᱱᱮᱞ ᱨᱮᱱᱟᱜ ᱧᱩᱛᱩᱢ ᱮ ᱫᱚᱦᱚ ᱠᱟᱫᱟ, ᱤᱭᱩᱴᱩᱵᱽ ᱪᱮᱱᱮᱞ ᱨᱮᱱᱟᱜ ᱧᱩᱛᱩᱢ ᱫᱚᱦᱚ ᱠᱟᱫᱟ᱾ ᱛᱚ ᱪᱚᱞᱚ ᱛᱚ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱯᱳᱭᱞᱳ ᱛᱤᱧ ᱢᱮᱱᱟ, ᱡᱟᱦᱟᱸᱭ ᱜᱮ ᱟᱵᱚ ᱤᱭᱩᱴᱩᱵᱟᱨ ᱵᱚᱱ ᱵᱮᱱᱟᱜ ᱠᱟᱱᱟ ᱥᱮ ᱵᱮᱱᱟᱣ ᱠᱟᱱᱟ ᱵᱚᱱ, ᱛᱚ ᱚᱱᱠᱟ ᱞᱮᱠᱟ ᱛᱮᱜᱮ ᱟᱵᱚ ᱡᱟᱦᱟᱸᱭ ᱤᱥᱟᱹᱭ ᱫᱷᱚᱨᱚᱢ ᱨᱮᱱ ᱢᱤᱫᱴᱮᱱ ᱵᱚᱭᱦᱟ ᱢᱮᱱᱟᱭ ᱛᱟᱵᱚᱱᱟ, ᱡᱮ ᱢᱟᱱᱮ ᱡᱟᱦᱟᱸᱭ ᱢᱮᱱᱟᱭ ᱛᱟᱵᱚᱱᱟ ᱡᱤᱥᱩ ᱢᱮᱛᱟᱢ ᱠᱟᱱᱟ ᱤᱭᱩᱴᱩᱵᱽ ᱪᱮᱱᱮᱞ ᱜᱚᱢᱠᱮ, ᱛᱚ ᱚᱱᱟᱜᱤᱧ ᱢᱮᱱᱟ ᱡᱮ ᱱᱤᱛᱚᱜ ᱡᱟᱦᱟᱸ ᱥᱴᱨᱟᱜᱮᱞ ᱛᱟᱵᱚᱱ ᱟᱵᱚᱣᱟᱜ, ᱡᱟᱦᱟᱸ ᱢᱮᱦᱱᱚᱛ, ᱤᱭᱩᱴᱩᱵᱟᱨ ᱠᱚᱣᱟᱜ ᱡᱟᱦᱟᱸ ᱢᱮᱦᱱᱚᱛ, ᱛᱚ ᱚᱱᱟ ᱢᱮᱦᱱᱚᱛ ᱫᱚ ᱟᱹᱰᱤ ᱥᱴᱨᱟᱜᱮᱞ ᱞᱟᱜᱟᱜᱼᱟ, ᱛᱚᱵᱮᱱᱟ ᱟᱢ ᱢᱤᱫᱴᱮᱱ ᱪᱮᱱᱮᱞ ᱮᱢ ᱜᱨᱳ ᱫᱟᱲᱮᱭᱟᱜᱼᱟ ᱥᱮ ᱢᱤᱫᱴᱮᱱ ᱪᱮᱱᱮᱞ ᱮᱢ ᱛᱤᱸᱜᱩ ᱫᱚᱦᱚ ᱫᱟᱲᱮᱭᱟᱜᱼᱟ, ᱢᱟᱱᱮ ᱟᱢ ᱚᱱᱠᱟᱢ ᱵᱮᱱᱟᱣ ᱫᱟᱲᱮᱭᱟᱜᱼᱟ᱾ ᱠᱚᱢ ᱥᱴᱨᱟᱜᱮᱞ ᱛᱮᱫᱚ ᱵᱟᱝ ᱞᱟᱜᱟᱜᱼᱟ, ᱚᱱᱟ ᱫᱚ ᱠᱚᱢ ᱥᱴᱨᱟᱜᱮᱞ ᱛᱮᱫᱚ ᱵᱟᱝ ᱦᱩᱭᱩᱜᱼᱟ᱾ ᱛᱚ ᱵᱚᱦᱩ ᱥᱴᱨᱟᱜᱮᱞ ᱞᱟᱜᱟᱜᱼᱟ, ᱵᱚᱦᱩ ᱢᱮᱦᱱᱚᱛ᱾ ᱛᱚ ᱚᱱᱟ ᱠᱷᱟᱹᱛᱤᱨ ᱤᱧ ᱢᱮᱱᱟ, ᱡᱟᱦᱟᱸ ᱞᱮᱠᱟ ᱜᱮ ᱪᱮᱱᱮᱞ ᱵᱚᱱ ᱠᱷᱩᱞᱟᱹᱣ, ᱡᱟᱦᱟᱸ ᱞᱮᱠᱟᱱᱟᱜ ᱜᱮ ᱵᱷᱤᱰᱤᱭᱳ ᱵᱚᱱ ᱟᱯᱞᱳᱰ, ᱚᱱᱟ ᱱᱤᱭᱮ ᱫᱚ ᱯᱨᱚᱵᱞᱮᱢ ᱵᱟᱹᱱᱩᱜᱼᱟ, ᱠᱤᱱᱛᱩ ᱱᱤᱡᱮᱨᱟᱜ ᱪᱮᱱᱮᱞ ᱜᱨᱳ ᱞᱟᱜᱟᱜᱼᱟ, ᱯᱚᱭᱥᱟ ᱠᱟᱢᱟᱣ ᱞᱟᱜᱟᱜᱼᱟ᱾ ᱱᱤᱭᱟᱹ ᱢᱟᱨᱠᱮᱴ ᱨᱮ ᱯᱚᱭᱥᱟ ᱪᱷᱟᱲᱟ ᱫᱚ ᱪᱮᱫ ᱦᱚᱸ ᱵᱟᱹᱱᱩᱜᱼᱟ ᱫᱩᱱᱤᱭᱟᱹ ᱨᱮ, ᱚᱱᱟ ᱵᱚᱱ ᱵᱩᱡᱽ ᱨᱮᱱᱟᱜ ᱵᱚᱱ ᱨᱤᱠᱟᱹᱭ ᱢᱟ᱾ ᱛᱚ ᱯᱚᱨᱤᱥᱛᱷᱤᱛᱤ ᱟᱵᱚ ᱚᱠᱟ ᱡᱟᱭᱜᱟ ᱨᱮ ᱤᱫᱤ ᱟᱠᱟᱫ ᱵᱚᱱᱟ, ᱚᱱᱟ ᱫᱚ ᱵᱟᱭ ᱢᱮᱴᱟᱨᱟ, ᱠᱤᱱᱛᱩ ᱟᱵᱚ ᱱᱤᱛᱚᱜ ᱪᱮᱫ ᱞᱮᱠᱟ ᱠᱟᱛᱮ ᱵᱟᱧᱪᱟᱜ ᱦᱩᱭᱩᱜ ᱛᱟᱵᱚᱱᱟ, ᱚᱱᱟ ᱦᱩᱭᱩᱜ ᱠᱟᱱᱟ ᱢᱮᱴᱟᱨᱟᱭ, ᱚᱱᱟ ᱜᱮ ᱦᱩᱭᱩᱜ ᱠᱟᱱᱟ ᱤᱢᱯᱚᱨᱴᱮᱱᱴ ᱡᱤᱱᱤᱥ᱾ ᱛᱚ ᱡᱟ ᱦᱩᱭᱩᱜᱼᱟ ᱵᱷᱟᱞᱮ ᱜᱮ ᱦᱩᱭᱩᱜᱼᱟ, ᱛᱚ ᱚᱱᱟ ᱦᱩᱭᱩᱜ ᱠᱟᱱᱟ ᱠᱟᱛᱷᱟ᱾ ᱚᱱᱟ ᱫᱚ ᱵᱟᱝᱵᱚᱱ ᱧᱮᱞ ᱵᱟᱲᱟᱭᱟ ᱡᱮ ᱪᱮᱫ ᱞᱮᱠᱟᱱ ᱯᱚᱨᱤᱥᱛᱷᱤᱛᱤ ᱢᱮᱱᱟᱹᱧᱟ, ᱪᱮᱫ ᱞᱮᱠᱟᱱ ᱵᱟᱝ, ᱚᱱᱟ ᱫᱚ ᱡᱚᱛᱚ ᱠᱤᱪᱷᱩ ᱴᱷᱤᱠᱚᱜᱼᱟ, ᱩᱱᱟᱹᱜ ᱴᱮᱱᱥᱮᱱ ᱠᱟᱛᱮ ᱠᱳᱱᱳ ᱯᱷᱟᱭᱫᱟ ᱵᱟᱹᱱᱩᱜᱼᱟ᱾ ᱛᱚ ᱥᱴᱨᱟᱜᱮᱞ ᱨᱮᱱᱟᱜ ᱡᱟᱦᱟᱸ ᱚᱱᱟ ᱯᱷᱚᱞ ᱟᱢ ᱦᱟᱛᱟᱣ ᱨᱮᱱᱟᱜ ᱠᱩᱨᱩᱢᱩᱴᱩᱭ ᱢᱮ᱾ ᱟᱢ ᱡᱩᱫᱤᱢ ᱞᱟᱹᱭᱟ ᱡᱮ ᱥᱴᱨᱟᱜᱮᱞ ᱫᱟᱹᱧ, ᱢᱮᱦᱱᱚᱛ ᱫᱟᱹᱧ, ᱟᱨ ᱯᱷᱚᱞ ᱫᱚ ᱟᱢ ᱫᱚ ᱵᱟᱢ ᱦᱟᱛᱟᱣ ᱛᱟᱢᱟ ᱥᱚᱡᱷᱮ ᱠᱟᱛᱮ, ᱛᱟᱦᱚᱞᱮ ᱚᱱᱟ ᱫᱚ ᱵᱟᱝ ᱦᱩᱭᱩᱜᱼᱟ᱾ ᱛᱚ ᱚᱱᱟ ᱚᱱᱠᱟ ᱠᱟᱛᱮ ᱫᱚ ᱠᱳᱱᱳ ᱯᱷᱟᱭᱫᱟ ᱫᱚ ᱵᱟᱹᱱᱩᱜ ᱛᱟᱢᱟ᱾ ᱛᱚ ᱟᱢ ᱱᱤᱡᱮ ᱛᱮ ᱥᱴᱨᱟᱜᱮᱞ ᱠᱟᱱ ᱡᱚᱠᱷᱚᱱ ᱚᱱᱟ ᱢᱮᱦᱱᱚᱛ ᱨᱮᱱᱟᱜ ᱯᱷᱚᱞ ᱫᱚ ᱟᱢ ᱦᱟᱛᱟᱣ ᱨᱮᱱᱟᱜ ᱠᱩᱨᱩᱢᱩᱴᱩᱭ ᱢᱮ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱪᱚᱞᱚ ᱛᱟᱦᱚᱞᱮ ᱡᱟᱦᱟᱸ ᱠᱚ ᱵᱷᱤᱰᱤᱭᱳ ᱠᱚ ᱴᱚᱯᱤᱠ ᱠᱚᱭ ᱞᱟᱹᱭ ᱠᱟᱫ ᱛᱟᱵᱚᱱᱟ, ᱚᱱᱟ ᱠᱚ ᱱᱤᱭᱮ ᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱴᱚᱯᱤᱠ ᱵᱚᱱ ᱧᱮᱞ ᱠᱟᱜ ᱞᱮᱜᱮ᱾ ᱱᱤᱭᱟᱹ ᱞᱤᱧ ᱢᱮᱱ ᱫᱟᱲᱮᱭᱟᱜᱼᱟ, ᱥᱟᱱᱛᱟᱲ ᱥᱟᱶᱛᱟ ᱱᱤᱭᱮ ᱥᱟᱹᱨᱤ ᱥᱚᱴᱷᱤᱠᱟᱜ ᱫᱚ ᱟᱵᱮᱱ ᱠᱷᱚᱱᱟᱜ ᱫᱚ 1% ᱨᱮᱦᱚᱸ ᱰᱷᱮᱨ ᱜᱮ ᱛᱟᱹᱞᱤᱧᱟ ᱥᱮ ᱵᱮᱥᱤ ᱜᱮ ᱛᱟᱹᱞᱤᱧᱟ᱾ ᱠᱞᱤᱯ ᱯᱮ ᱧᱮᱞ ᱠᱮᱫ ᱜᱮᱭᱟ, ᱱᱩᱭ ᱢᱮᱱ ᱦᱚᱪᱚᱭᱮᱫ ᱠᱟᱱ ᱡᱟᱦᱟᱸ ᱡᱤᱥᱩ ᱢᱮᱛᱟ ᱠᱚᱣᱟ ᱤᱭᱩᱴᱩᱵᱽ ᱪᱮᱱᱮᱞ ᱮ ᱢᱮᱛᱟᱭ ᱠᱟᱱᱟ ᱵᱚᱞᱮ, ᱟᱢ ᱴᱷᱮᱱ ᱫᱚ ᱵᱟᱭᱵᱮᱞ ᱠᱷᱚᱱ ᱨᱮᱭᱟᱜ ᱜᱮᱢ ᱞᱟᱹᱭ ᱫᱟᱲᱮᱭᱟᱜᱼᱟ, ᱵᱚᱞᱮ ᱡᱮᱱᱟᱨᱮᱞ ᱱᱚᱞᱮᱡᱽ ᱫᱚ ᱵᱟᱹᱱᱩᱜ ᱛᱟᱢᱟ᱾ ᱛᱚ ᱧᱩᱛᱩᱢᱮ ᱫᱚᱦᱚ ᱠᱟᱜᱼᱟ ᱦᱟᱸᱜ, ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱫᱚᱦᱚ ᱠᱟᱜᱼᱟ᱾ ᱛᱚ ᱚᱱᱟ ᱵᱤᱥᱚᱭ ᱛᱮᱜᱮ ᱞᱟᱹᱭᱟ, ᱥᱮ ᱟᱞᱚᱢ ᱢᱮᱱᱟ ᱡᱮ ᱡᱮᱱᱟᱨᱮᱞ ᱱᱚᱞᱮᱡᱽ ᱵᱟᱹᱱᱩᱜ ᱛᱟᱭ ᱫᱚ᱾ ᱟᱨ ᱡᱟᱦᱟᱸ ᱛᱤᱱᱟᱹᱜ ᱟᱢᱮᱢ ᱞᱟᱹᱭ ᱠᱟᱱᱟ ᱦᱟᱸᱜ ᱡᱮ ᱥᱟᱱᱛᱟᱲ ᱥᱟᱶᱛᱟ ᱤᱫᱤ ᱠᱟᱛᱮ ᱟᱹᱰᱤ ᱵᱟᱹᱲᱛᱤᱢ ᱵᱟᱲᱟᱭᱟ, ᱛᱚ ᱤᱱᱟᱹᱜ ᱮᱢ ᱵᱟᱲᱟᱭ ᱠᱷᱟᱡ ᱛᱚ ᱟᱢ ᱟᱢᱟᱜ ᱵᱷᱤᱰᱤᱭᱳ ᱨᱮ ᱵᱷᱤᱰᱤᱭᱳ ᱟᱹᱜᱩᱭ ᱢᱮ, ᱥᱟᱹᱨᱤ ᱥᱟᱪᱟᱭ ᱪᱮᱫ ᱠᱟᱱᱟ, ᱥᱟᱹᱨᱤ ᱥᱟᱹᱨᱤ ᱠᱟᱛᱷᱟ ᱞᱟᱹᱭ ᱢᱮ, ᱦᱚᱲ ᱠᱚ ᱧᱮᱞ ᱛᱟᱢᱟ ᱟᱨ ᱥᱟᱹᱨᱤᱭᱟᱜ ᱠᱚ ᱵᱟᱲᱟᱭᱟ᱾ ᱱᱤᱛᱚᱜ ᱠᱟᱹᱴᱤᱡ ᱠᱟᱹᱴᱤᱡ ᱜᱤᱫᱽᱨᱟᱹ ᱠᱚ ᱦᱟᱨᱟᱜ ᱠᱟᱱᱟ᱾ ᱛᱚ ᱜᱚᱢᱠᱮ, ᱜᱚᱢᱠᱮ, ᱚᱱᱟ ᱡᱟᱦᱟᱸ ᱴᱚᱯᱤᱠ ᱵᱷᱤᱰᱤᱭᱳ, ᱚᱱᱟ ᱴᱚᱯᱤᱠ ᱵᱮᱱ ᱩᱫᱩᱜ ᱟᱫ ᱞᱤᱧᱟ, ᱚᱱᱟ ᱫᱚ ᱢᱟᱱᱮ ᱵᱚᱭᱦᱟ, ᱤᱧ ᱫᱚ ᱱᱤᱭᱟᱹᱜᱤᱧ ᱢᱮᱱᱟ ᱡᱮ ᱤᱧ ᱫᱚ ᱠᱳᱱᱳ ᱚᱦᱚᱝᱠᱟᱨ ᱦᱚᱸ ᱩᱫᱩᱜ ᱵᱟᱝ ᱥᱟᱱᱟᱧᱟ, ᱠᱤᱱᱛᱩ ᱵᱟᱭ ᱪᱟᱱᱥ ᱡᱩᱫᱤ ᱠᱳᱱᱳ ᱫᱤᱱ ᱡᱩᱫᱤ ᱚᱦᱚᱝᱠᱟᱨ ᱠᱚᱧ ᱩᱫᱩᱜ ᱵᱟᱲᱟ ᱠᱟᱫᱟ, ᱛᱟᱦᱚᱞᱮ ᱤᱠᱟᱹᱧ ᱠᱷᱚᱡᱚᱜᱼᱟ, ᱴᱷᱤᱠ ᱜᱮᱭᱟ᱾ ᱛᱚ ᱢᱮᱱ ᱠᱟᱛᱷᱟ ᱦᱩᱭᱩᱜ ᱠᱟᱱᱟ, ᱡᱟᱦᱟᱸ ᱵᱮᱱ ᱞᱟᱹᱭᱫᱟ ᱡᱮ 1% ᱨᱮᱦᱚᱸ ᱤᱧᱟᱹᱜ 66 ᱴᱟᱠᱟ ᱤᱧ ᱮᱠᱥᱯᱤᱨᱤᱭᱮᱱᱥ ᱦᱮᱱᱟᱜ ᱛᱤᱧᱟᱹ, ᱠᱤᱱᱛᱩ ᱢᱮᱱ ᱠᱟᱛᱷᱟ ᱦᱩᱭᱩᱜ ᱠᱟᱱᱟ, ᱚᱱᱟ ᱫᱚ ᱵᱟᱭ ᱢᱮᱴᱟᱨᱟ, ᱴᱷᱤᱠ ᱜᱮᱭᱟ᱾ ᱛᱚ ᱥᱟᱱᱟᱢ ᱦᱚᱲ ᱜᱮ ᱵᱟᱲᱟᱭ ᱞᱟᱹᱠᱛᱤ ᱛᱟᱵᱚᱱ, ᱚᱠᱚᱭ ᱦᱚᱸ ᱪᱮᱫ ᱦᱚᱸ ᱵᱟᱝᱵᱚᱱ ᱵᱟᱲᱟᱭᱟ᱾ ᱫᱷᱟᱹᱨᱛᱤ ᱨᱮᱵᱚᱱ ᱦᱮᱡ ᱟᱠᱟᱱᱟ ᱯᱳᱭᱞᱳ ᱠᱷᱚᱱ, ᱥᱟᱱᱟᱢ ᱦᱚᱲ ᱵᱚᱱ ᱵᱟᱲᱟᱭᱟ ᱠᱤ ᱪᱮᱫ ᱦᱚᱸ ᱵᱟᱝᱵᱚᱱ ᱵᱟᱲᱟᱭᱟ, ᱠᱤᱱᱛᱩ ᱟᱥᱛᱮ ᱟᱥᱛᱮ ᱥᱟᱱᱟᱢ ᱠᱤᱪᱷᱩ ᱵᱚᱱ ᱥᱮᱬᱟᱭᱮᱫᱟ, ᱦᱚᱲ ᱠᱚᱴᱷᱮᱱ ᱧᱮᱞ ᱠᱟᱛᱮ, ᱥᱟᱱᱟᱢ ᱠᱤᱪᱷᱩ ᱚᱱᱠᱟ ᱞᱮᱠᱟᱱᱟᱜ ᱧᱮᱞ ᱠᱟᱛᱮ ᱵᱚᱱ ᱥᱮᱬᱟᱭᱮᱫᱟ᱾ ᱢᱟᱱᱮ ᱡᱷᱚᱛᱚ ᱦᱚᱲ ᱵᱚᱱ ᱥᱮᱬᱟ ᱨᱮᱱᱟᱜ ᱵᱚᱱ ᱠᱩᱨᱩᱢᱩᱴᱩᱭ ᱢᱟ, ᱴᱷᱤᱠ ᱜᱮᱭᱟ, ᱚᱱᱟᱜᱮ ᱤᱧ ᱫᱩᱧ ᱢᱮᱱᱟ᱾ ᱟᱨ ᱤᱧ ᱫᱚ ᱢᱟᱱᱮ ᱱᱤᱭᱟᱹᱜᱤᱧ ᱢᱮᱱᱟ, ᱱᱤᱛᱚᱜ ᱢᱟᱱᱮ ᱟᱵᱚ ᱫᱚ ᱟᱵᱚᱣᱟᱜ ᱥᱟᱹᱨᱤ ᱥᱚᱴᱷᱤᱠ ᱩᱯᱨᱩᱢ ᱚᱱᱟ ᱯᱟᱸᱡᱟ ᱞᱟᱹᱠᱛᱤ ᱠᱟᱱ ᱛᱟᱵᱚᱱᱟ, ᱚᱱᱟᱜᱮ ᱤᱧ ᱫᱩᱧ ᱢᱮᱱᱫᱟ, ᱴᱷᱤᱠ ᱜᱮᱭᱟ᱾ ᱟᱵᱚᱣᱟᱜ ᱥᱟᱹᱨᱤ ᱥᱚᱴᱷᱤᱠ ᱩᱯᱨᱩᱢ ᱚᱠᱟ ᱠᱟᱱ ᱛᱟᱵᱚᱱᱟ, ᱚᱱᱟ ᱟᱵᱚ ᱥᱟᱱᱟᱢ ᱠᱚᱛᱮ ᱵᱚᱱ ᱯᱟᱸᱡᱟᱭ ᱢᱟ, ᱯᱟᱸᱡᱟ ᱞᱟᱹᱠᱛᱤ ᱥᱮ ᱵᱟᱝ, ᱚᱱᱟᱜᱮ ᱤᱧ ᱫᱩᱧ ᱢᱮᱱ ᱠᱟᱫᱟ, ᱴᱷᱤᱠ ᱜᱮᱭᱟ᱾ ᱛᱚ ᱥᱟᱱᱟᱢ ᱦᱚᱲ ᱵᱚᱱ ᱯᱟᱸᱡᱟᱭ ᱢᱟ᱾ ᱛᱚ ᱟᱵᱚ ᱡᱟᱦᱟᱸᱴᱟᱜ ᱫᱷᱚᱨᱚᱢ ᱜᱮᱵᱚᱱ ᱢᱟᱱᱟᱣᱮᱫ ᱱᱤᱛᱚᱜ, ᱟᱵᱚᱣᱟᱜ ᱥᱟᱹᱨᱤ ᱥᱚᱴᱷᱤᱠ ᱩᱯᱨᱩᱢ ᱫᱚ ᱯᱟᱸᱡᱟ ᱞᱟᱹᱠᱛᱤ ᱠᱟᱱ ᱛᱟᱵᱚᱱᱟ ᱥᱮ ᱵᱟᱝ, ᱚᱱᱟᱜᱮ ᱤᱧᱟᱹᱜ ᱢᱮᱱ ᱫᱚ, ᱴᱷᱤᱠ ᱜᱮᱭᱟ᱾ ᱟᱨ ᱜᱚᱢᱠᱮ, ᱱᱚᱣᱟ ᱠᱟᱛᱷᱟ ᱢᱮᱱ ᱨᱮᱱᱟᱜ ᱠᱟᱨᱚᱱ ᱫᱚ ᱦᱩᱭᱩᱜ ᱠᱟᱱᱟ, ᱤᱧ ᱫᱚ ᱢᱟᱱᱮ ᱚᱦᱚᱝᱠᱟᱨ ᱠᱚ ᱤᱧ ᱫᱚ ᱵᱟᱹᱧ ᱠᱩᱥᱤᱭᱟᱜ ᱜᱮᱭᱟ, ᱴᱷᱤᱠ ᱜᱮᱭᱟ᱾ ᱤᱧ ᱦᱚᱸ ᱵᱟᱹᱧ ᱩᱫᱩᱜ ᱵᱟᱲᱟᱭ ᱜᱮᱭᱟ ᱩᱱᱟᱹᱜ ᱫᱚ᱾ ᱟᱫᱚ ᱵᱟᱭ ᱪᱟᱱᱥ ᱡᱩᱫᱤᱧ ᱩᱫᱩᱜ ᱠᱷᱟᱱ ᱫᱚ, ᱚᱱᱟ ᱫᱚ ᱡᱩᱫᱤᱧ ᱩᱫᱩᱜ ᱠᱷᱟᱱ ᱫᱚ, ᱚᱱᱟ ᱫᱚ ᱤᱧᱟᱹᱜ ᱦᱚᱸ ᱵᱷᱩᱞ ᱛᱤᱧ, ᱱᱤᱡᱮ ᱱᱤᱡᱮ ᱛᱮᱦᱚᱸ ᱤᱧ ᱵᱷᱩᱞᱤᱧ, ᱠᱷᱟᱨᱟᱯᱤᱧ ᱢᱚᱱᱮᱭᱟ᱾ ᱛᱚ ᱢᱮᱱ ᱠᱟᱛᱷᱟ ᱦᱩᱭᱩᱜ ᱠᱟᱱᱟ, ᱡᱟᱦᱟᱸᱭ ᱜᱷᱟᱢᱟᱸᱰ ᱡᱩᱫᱤ ᱠᱚ ᱩᱫᱩᱜᱟ, ᱤᱧ ᱦᱚᱸ ᱜᱷᱟᱢᱟᱸᱰ ᱵᱷᱟᱵᱽ ᱛᱮᱜᱮ ᱨᱚᱲ ᱥᱟᱱᱟᱧᱟ, ᱴᱷᱤᱠ ᱜᱮᱭᱟ᱾ ᱛᱚ ᱡᱚᱛᱚᱴᱟ ᱥᱚᱢᱵᱷᱚᱵ ᱤᱧ ᱪᱮᱥᱴᱟᱭᱟ ᱡᱮ ᱠᱚᱱᱴᱨᱳᱞ ᱠᱟᱛᱮᱧ ᱛᱟᱦᱮᱱᱟ, ᱵᱟᱹᱧ ᱨᱟᱹᱜᱤ ᱟᱹᱲᱤᱥ ᱵᱟᱹᱧ ᱩᱫᱩᱜ ᱟᱠᱚᱣᱟ᱾ ᱤᱧ ᱦᱚᱸ, ᱤᱧ ᱫᱚ ᱵᱟᱹᱧ ᱩᱫᱩᱜ ᱟᱠᱚᱣᱟ᱾ ᱡᱟᱦᱟᱸᱭ ᱠᱚ ᱨᱟᱹᱜᱤ ᱟᱹᱲᱤᱥ ᱠᱚ ᱨᱚᱲᱟᱹᱧ ᱠᱟᱱ ᱨᱮᱦᱚᱸ, ᱤᱧ ᱫᱚ ᱨᱟᱹᱜᱤ ᱟᱹᱲᱤᱥ ᱛᱮ ᱵᱟᱹᱧ ᱨᱚᱲ ᱟᱠᱚᱣᱟ, ᱴᱷᱤᱠ ᱜᱮᱭᱟ᱾ ᱚᱱᱟ ᱦᱩᱭᱩᱜ ᱠᱟᱱᱟ ᱠᱟᱛᱷᱟ᱾ ᱫᱷᱚᱨᱚᱢ ᱫᱚ ᱯᱨᱚᱪᱟᱨ ᱨᱮᱱᱟᱜ ᱡᱤᱱᱤᱥ ᱠᱟᱱᱟ ᱠᱤ? ᱥᱮ ᱚᱱᱟ ᱫᱚ ᱢᱟᱱᱟᱣ ᱨᱮᱱᱟᱜ ᱡᱤᱱᱤᱥ ᱠᱟᱱᱟ? ᱢᱟᱱᱟᱣ ᱠᱚ ᱥᱮ ᱠᱚ ᱯᱨᱚᱪᱟᱨᱟ ᱚᱱᱟ ᱫᱚ 10-20 ᱴᱟᱠᱟ ᱛᱮ? ᱛᱟᱦᱚᱞᱮ ᱥᱚᱝᱵᱤᱫᱷᱟᱱ ᱨᱮ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ, ᱵᱮᱱ ᱢᱮᱢᱮᱱ ᱠᱟᱱᱟ᱾ ᱡᱟᱦᱟᱸ ᱛᱤᱱᱟᱹᱜ ᱵᱷᱤᱰᱤᱭᱳ ᱯᱮ ᱧᱮᱞ ᱜᱮᱭᱟ ᱦᱟᱸᱜ, ᱱᱩᱭᱮ ᱢᱮᱱ ᱦᱚᱪᱚᱭᱮᱫᱟ ᱡᱮ ᱫᱷᱚᱨᱚᱢ ᱫᱚ ᱪᱮᱫ ᱯᱨᱚᱪᱟᱨ ᱡᱤᱱᱤᱥ ᱠᱟᱱᱟ? ᱛᱚ ᱡᱟᱦᱟᱸ ᱛᱤᱱᱟᱹᱜ ᱟᱯᱮ ᱯᱮ ᱧᱮᱞᱟ ᱡᱮ ᱫᱷᱚᱨᱚᱢ ᱫᱚᱠᱚ ᱯᱨᱚᱪᱟᱨ ᱜᱮᱭᱟ, ᱛᱚ ᱪᱟᱦᱮ ᱟᱢ ᱥᱟᱨᱱᱟ ᱫᱷᱚᱨᱚᱢ ᱠᱟᱱᱟᱢ, ᱪᱟᱦᱮ ᱥᱟᱹᱨᱤ ᱫᱷᱚᱨᱚᱢ, ᱪᱟᱦᱮ ᱠᱷᱨᱤᱥᱴᱟᱱ ᱫᱷᱚᱨᱚᱢ, ᱡᱟᱦᱟᱱ ᱫᱷᱚᱨᱚᱢ ᱜᱮ, ᱯᱨᱚᱪᱟᱨ ᱫᱚ ᱱᱚᱣᱟ ᱠᱟᱛᱷᱟ ᱠᱟᱱᱟ ᱡᱮ ᱥᱟᱹᱨᱤᱭᱟᱜ ᱠᱟᱛᱷᱟ ᱢᱤᱫ ᱦᱚᱲ ᱪᱤᱠᱟᱹᱛᱮᱢ ᱵᱟᱰᱟᱭ ᱦᱚᱪᱚᱭᱮᱭᱟ᱾ ᱛᱚ ᱜᱚᱢᱠᱮ, ᱤᱧ ᱫᱚ ᱫᱤᱠᱠᱟᱛ ᱫᱚ ᱠᱳᱱᱳ ᱵᱟᱹᱧ ᱵᱩᱡᱷᱟᱹᱣ ᱮᱫᱟ ᱪᱮᱫ ᱨᱮᱱᱟᱜ ᱦᱚᱸ᱾ ᱟᱫᱚ ᱢᱟᱱᱮ ᱠᱟᱛᱷᱟ ᱫᱚ ᱦᱩᱭᱩᱜ ᱠᱟᱱᱟ ᱱᱤᱭᱟᱹ, ᱤᱧ ᱫᱚ ᱢᱟᱱᱮ ᱯᱩᱭᱞᱩ ᱠᱚᱱᱴᱨᱳᱵᱷᱟᱨᱥᱤ ᱡᱚᱲᱟᱣ ᱦᱩᱭ ᱞᱮᱱᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱢᱟᱱᱮ ᱟᱨ ᱤᱧ ᱫᱚ ᱩᱞᱴᱟᱹ ᱯᱟᱞᱴᱟ ᱫᱚ ᱪᱮᱫ ᱦᱚᱸ ᱵᱟᱹᱧ ᱢᱮᱱ ᱠᱟᱫᱟ ᱚᱱᱠᱟ ᱞᱮᱠᱟᱱᱟᱜ ᱫᱚ᱾ ᱛᱚ ᱥᱟᱱᱟᱢ ᱦᱚᱲ ᱜᱮ ᱚᱱᱠᱟ ᱞᱮᱠᱟᱱᱟᱜ ᱡᱟᱦᱟᱱᱟᱜ ᱢᱟᱱᱮ ᱞᱟᱹᱭ ᱜᱚᱫ ᱜᱮᱭᱟ ᱵᱚᱱ, ᱠᱤᱱᱛᱩ ᱚᱱᱟ ᱨᱮᱜᱮ ᱥᱤᱠᱠᱷᱟ, ᱟᱹᱰᱤ ᱠᱤᱪᱷᱩ ᱥᱤᱠᱠᱷᱟ ᱧᱟᱢᱚᱜᱼᱟ, ᱴᱷᱤᱠ ᱜᱮᱭᱟ᱾ ᱞᱟᱹᱭ ᱜᱚᱫ ᱠᱟᱜᱼᱟ ᱵᱚᱱ ᱦᱩᱴ ᱢᱮᱱᱛᱮ, ᱠᱤᱱᱛᱩ ᱚᱱᱟ ᱨᱮᱜᱮ ᱟᱹᱰᱤ ᱠᱤᱪᱷᱩ ᱥᱤᱠᱠᱷᱟ ᱛᱮᱱᱟᱜ ᱛᱟᱦᱮᱱᱟ ᱥᱮ ᱥᱮᱪᱮᱫ ᱛᱮᱱᱟᱜ ᱛᱟᱦᱮᱱᱟ᱾ ᱛᱚ ᱚᱱᱟ ᱦᱩᱭᱩᱜ ᱠᱟᱱᱟ ᱠᱟᱛᱷᱟ᱾ ᱠᱤᱱᱛᱩ ᱤᱧ ᱫᱚ ᱚᱱᱠᱟ ᱞᱮᱠᱟᱱᱟᱜ ᱫᱚ ᱪᱮᱫ ᱦᱚᱸ ᱵᱟᱹᱧ ᱢᱮᱱ ᱠᱟᱫᱟ, ᱴᱷᱤᱠ ᱜᱮᱭᱟ ᱜᱚᱢᱠᱮ᱾ ᱡᱩᱫᱤᱧ ᱢᱮᱱ ᱟᱠᱟᱫ ᱨᱮᱦᱚᱸ ᱚᱱᱟ ᱠᱷᱟᱹᱛᱤᱨ ᱤᱠᱟᱹᱧ ᱠᱷᱚᱡᱚᱜᱼᱟ, ᱴᱷᱤᱠ ᱜᱮᱭᱟ, ᱠᱷᱟᱨᱟᱯ ᱫᱚ ᱟᱞᱚᱯᱮ ᱢᱚᱱᱮᱭᱟ, ᱴᱷᱤᱠ ᱜᱮᱭᱟ᱾ ᱪᱚᱞᱚ᱾ ᱯᱨᱚᱪᱟᱨ ᱫᱟᱲᱮᱭᱟᱜ ᱜᱮᱭᱟᱢ, ᱟᱨ ᱥᱚᱝᱵᱤᱫᱷᱟᱱ ᱨᱮᱦᱚᱸ ᱚᱞ ᱢᱮᱱᱟᱜ ᱜᱮᱭᱟ ᱡᱮ ᱯᱨᱚᱪᱟᱨ᱾ ᱛᱚ ᱡᱟᱦᱟᱸ ᱛᱤᱱᱟᱹᱜ ᱟᱢᱮᱢ ᱢᱮᱱᱫᱟ ᱦᱟᱸᱜ ᱯᱨᱚᱪᱟᱨ ᱡᱤᱱᱤᱥ ᱠᱟᱱᱟ, ᱛᱚ ᱯᱨᱚᱪᱟᱨ ᱡᱤᱱᱤᱥ ᱠᱟᱱ ᱜᱮᱭᱟ ᱦᱟᱸᱜ, ᱱᱚᱣᱟ ᱫᱚ ᱵᱟᱝ ᱫᱚ ᱵᱟᱝ ᱠᱟᱱᱟ, ᱟᱞᱚᱢ ᱢᱮᱱᱟ ᱡᱮ ᱯᱨᱚᱪᱟᱨ ᱡᱤᱱᱤᱥ ᱵᱟᱝ ᱠᱟᱱᱟ, ᱯᱨᱚᱪᱟᱨ ᱡᱤᱱᱤᱥ ᱠᱟᱱᱟ᱾ ᱡᱮᱭᱥᱮ ᱠᱤ ᱟᱢ ᱤᱭᱩᱴᱩᱵᱽ ᱨᱮᱢ ᱪᱟᱹᱞᱩᱭᱮᱫᱟ, ᱚᱠᱟ ᱵᱤᱥᱚᱭ ᱛᱮ ᱟᱢᱮᱢ ᱪᱟᱹᱞᱩᱭᱟ ᱚᱱᱠᱟ ᱜᱮᱛᱚᱢ ᱮᱢᱟ, ᱛᱚ ᱯᱨᱚᱪᱟᱨ ᱨᱮ ᱟᱢ ᱮᱢ ᱠᱷᱟᱱ ᱯᱨᱚᱪᱟᱨ᱾ ᱛᱚ ᱟᱨ ᱵᱮᱱ ᱞᱟᱹᱭᱫᱟ ᱜᱚᱢᱠᱮ, ᱡᱟᱦᱟᱸ ᱠᱚᱱᱴᱮᱱᱴ ᱥᱮ ᱡᱟᱦᱟᱸ ᱪᱮᱱᱮᱞ ᱨᱮᱱᱟᱜ ᱧᱩᱛᱩᱢ ᱫᱚ ᱦᱩᱭᱩᱜ ᱠᱟᱱᱟ, ᱚᱱᱠᱟ ᱞᱮᱠᱟ ᱵᱷᱤᱰᱤᱭᱳ ᱫᱚ ᱵᱮᱱᱟᱣ ᱞᱟᱹᱠᱛᱤ ᱠᱟᱱᱟ᱾ ᱛᱚ ᱚᱱᱟ ᱫᱚ ᱯᱨᱚᱵᱞᱮᱢ ᱵᱟᱹᱱᱩᱜᱼᱟ, ᱠᱤᱱᱛᱩ ᱚᱱᱟ ᱫᱚ ᱚᱠᱚᱭᱟᱜ ᱦᱚᱸ, ᱢᱟᱱᱮ, ᱦᱚᱲ ᱫᱚ ᱵᱚᱦᱩ ᱠᱤᱪᱷᱩ ᱠᱚ ᱢᱮᱱᱟ ᱢᱟᱨᱠᱮᱴ ᱨᱮ, ᱠᱤᱱᱛᱩ ᱟᱢᱟᱜ ᱡᱟᱦᱟᱸ ᱩᱫᱽᱫᱮᱥᱥᱚ ᱟᱢ ᱫᱚ ᱠᱚᱨᱟᱣ ᱞᱟᱜᱟᱣ ᱟᱢᱟ᱾ ᱛᱚ ᱚᱱᱟ ᱫᱚ ᱟᱢᱟᱜ ᱡᱟᱦᱟᱸ ᱢᱤᱥᱚᱱ ᱵᱷᱤᱥᱚᱱ ᱥᱮ ᱡᱟᱦᱟᱸ ᱟᱢᱮᱢ ᱢᱚᱱᱮ ᱟᱠᱟᱫ ᱡᱮ ᱱᱚᱣᱟᱧ ᱠᱚᱨᱟᱣᱟ, ᱚᱱᱟ ᱫᱚ ᱠᱚᱨᱟᱣ ᱟᱢᱟᱜ ᱞᱟᱹᱠᱛᱤ ᱛᱟᱢ, ᱠᱤᱱᱛᱩ ᱦᱚᱲ ᱫᱚ ᱵᱚᱦᱩ ᱠᱤᱪᱷᱩ ᱠᱚ ᱢᱮᱱᱟ ᱢᱟᱨᱠᱮᱴ ᱨᱮᱱ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱟᱢ ᱚᱠᱟ ᱵᱷᱟᱜᱮᱢ ᱵᱩᱡᱽ ᱫᱟ, ᱚᱠᱟᱢ ᱵᱟᱹᱲᱤᱡ ᱮᱢ ᱵᱩᱡᱽ ᱫᱟ, ᱚᱱᱟ ᱫᱚ ᱟᱢ ᱠᱚᱨᱟᱣ ᱢᱮ, ᱴᱷᱤᱠ ᱜᱮᱭᱟ ᱜᱚᱢᱠᱮ? ᱛᱚ ᱚᱱᱟ ᱦᱩᱭᱩᱜ ᱠᱟᱱᱟ ᱠᱟᱛᱷᱟ᱾ ᱠᱤᱱᱛᱩ ᱦᱚᱲ ᱫᱚ ᱪᱮᱫ ᱠᱚ ᱢᱮᱱᱫᱟ ᱚᱱᱟ ᱫᱚ ᱵᱟᱭ ᱢᱮᱴᱟᱨ᱾ ᱟᱢᱟᱜ ᱪᱮᱫ ᱴᱟᱨᱜᱮᱴ ᱛᱟᱢ, ᱟᱢᱟᱜ ᱪᱮᱫ ᱠᱩᱠᱢᱩ ᱛᱟᱢ, ᱟᱢᱟᱜ ᱪᱮᱫ ᱠᱷᱣᱟᱭᱤᱥ ᱛᱟᱢ, ᱚᱱᱟ ᱫᱚ ᱟᱢᱮᱢ ᱵᱟᱲᱟᱭᱟ, ᱦᱮᱸ ᱥᱮ ᱵᱟᱝ? ᱛᱚ ᱚᱱᱟ ᱦᱩᱭᱩᱜ ᱠᱟᱱᱟ ᱠᱟᱛᱷᱟ᱾ ᱟᱢ ᱡᱟᱦᱟᱸ ᱞᱮᱠᱟᱢ ᱠᱚᱨᱟᱣ ᱥᱟᱱᱟᱭᱮᱫ ᱢᱮ ᱚᱱᱠᱟ ᱠᱚᱨᱟᱣ ᱢᱮ, ᱤᱧᱟᱹᱜ ᱢᱮᱱ ᱫᱚ ᱱᱤᱭᱟᱹ᱾ ᱴᱷᱤᱠ ᱜᱮᱭᱟ, ᱪᱚᱞᱚ᱾ ᱟᱢᱟᱜ ᱪᱮᱱᱮᱞ ᱨᱮ ᱦᱟᱸᱜ ᱡᱟᱦᱟᱸ ᱟᱢᱟᱜ ᱫᱷᱚᱨᱚᱢ ᱨᱮᱭᱟᱜ ᱜᱮ ᱵᱟᱢ ᱞᱟᱹᱭᱟ, ᱱᱚᱝᱠᱟᱧ ᱵᱩᱡᱷᱟᱹᱣᱟ ᱟᱢ ᱫᱚ ᱫᱷᱚᱨᱚᱢ ᱜᱮ ᱯᱟᱥᱮᱡ ᱵᱟᱢ ᱢᱟᱱᱟᱣ ᱮᱫᱟ᱾ ᱛᱚ ᱜᱚᱢᱠᱮ, ᱤᱧ ᱫᱚ ᱱᱤᱭᱟᱹᱜᱤᱧ ᱢᱮᱱᱟ ᱡᱮ ᱫᱷᱚᱨᱚᱢ ᱫᱚ ᱢᱟᱱᱟᱣ ᱜᱮ ᱦᱩᱭᱩᱜᱼᱟ, ᱥᱟᱱᱟᱢ ᱦᱚᱲ ᱜᱮ ᱫᱷᱚᱨᱚᱢ ᱢᱟᱱᱟᱣ ᱫᱟᱠᱚ, ᱤᱧ ᱦᱚᱸᱧ ᱢᱟᱱᱟᱣ ᱫᱟ ᱢᱟᱱᱟᱣ ᱫᱚ, ᱚᱱᱠᱟ ᱞᱮᱠᱟᱱᱟᱜ ᱠᱟᱛᱷᱟ ᱫᱚ ᱵᱟᱝ ᱠᱟᱱᱟ ᱡᱮ ᱤᱧ ᱫᱚ ᱵᱟᱹᱧ ᱢᱟᱱᱟᱣ ᱫᱟ᱾ ᱤᱧ ᱫᱚ ᱥᱟᱹᱨᱤ ᱠᱟᱛᱷᱟ ᱜᱤᱧ ᱢᱮᱱ ᱫᱟ ᱜᱚᱢᱠᱮ, ᱟᱞᱮ ᱱᱚᱛᱮ ᱫᱚ ᱥᱟᱹᱨᱤ ᱫᱷᱚᱨᱚᱢ ᱠᱚ ᱢᱟᱱᱟᱣ ᱜᱮᱭᱟ, ᱴᱷᱤᱠ ᱜᱮᱭᱟ᱾ ᱛᱚ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱥᱮ ᱵᱤᱫᱤᱱ ᱫᱷᱚᱨᱚᱢ, ᱚᱱᱟ ᱫᱚ ᱵᱟᱭ ᱢᱮᱴᱟᱨᱟ᱾ ᱪᱮᱫ ᱫᱷᱚᱨᱚᱢᱮᱢ ᱢᱟᱱᱟᱣ ᱮᱫᱟ ᱥᱮ ᱪᱮᱫ ᱫᱷᱚᱨᱚᱢᱮᱢ ᱢᱟᱱᱟᱣ ᱮᱫᱟ, ᱚᱱᱟ ᱫᱚ ᱵᱟᱭ ᱢᱮᱴᱟᱨᱟ᱾ ᱠᱤᱱᱛᱩ ᱤᱧ ᱫᱚ ᱤᱧᱟᱹᱜ ᱢᱮᱱ ᱫᱚ ᱱᱤᱭᱟᱹ ᱜᱚᱢᱠᱮ, ᱴᱷᱤᱠ ᱜᱮᱭᱟ, ᱟᱢᱟᱜ ᱩᱯᱨᱩᱢ ᱟᱢ ᱥᱟᱹᱨᱤ ᱥᱚᱴᱷᱤᱠᱟᱜ ᱚᱱᱟ ᱯᱟᱸᱡᱟᱭ ᱛᱟᱢ ᱟᱢ, ᱴᱷᱤᱠ ᱜᱮᱭᱟ, ᱚᱱᱟ ᱦᱩᱭᱩᱜ ᱠᱟᱱᱟ ᱠᱟᱛᱷᱟ᱾ ᱡᱟᱦᱟᱸ ᱡᱤᱥᱩ ᱢᱮᱛᱟᱜ ᱭᱩᱴᱩᱵᱽ ᱪᱮᱱᱮᱞ ᱫᱚ ᱠᱷᱟᱹᱞᱤ ᱫᱷᱚᱨᱚᱢ ᱨᱮᱭᱟᱜ ᱜᱮ ᱯᱨᱚᱪᱟᱨᱚᱜᱼᱟ᱾ ᱚᱱᱟ ᱜᱮᱛᱚ ᱜᱟᱞᱟᱛ ᱛᱟᱯᱮ ᱵᱚᱭᱦᱟ, ᱫᱷᱚᱨᱚᱢ ᱱᱤᱭᱮ ᱯᱨᱚᱪᱟᱨᱚᱜᱼᱟ, ᱪᱤᱠᱟᱹᱛᱮ ᱯᱨᱚᱪᱟᱨᱚᱜᱼᱟ? ᱨᱚᱲ ᱯᱮ ᱟᱸᱡᱚᱢ ᱠᱮᱫ ᱜᱮᱭᱟ ᱱᱩᱭᱟᱜ᱾ ᱛᱚ ᱡᱟᱦᱟᱸ ᱛᱤᱱᱟᱹᱜ ᱟᱵᱚ ᱵᱚᱱ ᱟᱸᱡᱚᱢ ᱠᱟᱜᱼᱟ ᱡᱮ ᱥᱳᱥᱟᱞ ᱢᱤᱰᱤᱭᱟ ᱥᱮ ᱟᱭᱢᱟ ᱚᱱᱠᱟ ᱠᱚ ᱨᱚᱲ ᱠᱮᱫ ᱜᱮᱭᱟ ᱦᱟᱸᱜ, ᱚᱞ ᱪᱤᱠᱤ ᱵᱤᱨᱳᱫᱷᱤ ᱫᱚ ᱩᱱᱠᱩ ᱤᱥᱟᱹᱭ ᱦᱚᱲ ᱠᱟᱱ ᱜᱮᱭᱟ ᱠᱚ, ᱚᱱᱠᱟ ᱥᱳᱥᱟᱞ ᱢᱤᱰᱤᱭᱟ ᱯᱞᱟᱴᱯᱷᱚᱨᱢ ᱨᱮ ᱟᱭᱢᱟ ᱵᱷᱤᱰᱤᱭᱳ ᱚᱱᱠᱟ ᱵᱚᱱ ᱧᱮᱞ ᱠᱟᱜᱼᱟ ᱥᱮ ᱞᱟᱦᱟ ᱛᱮᱭᱟᱜ ᱵᱷᱤᱰᱤᱭᱳ ᱨᱮ ᱤᱧ ᱟᱹᱜᱩ ᱠᱟᱜᱼᱟ, ᱨᱚᱲ ᱠᱟᱜ ᱜᱮᱭᱟ ᱠᱚ ᱡᱮ ᱠᱚ ᱤᱥᱟᱹᱭ ᱦᱚᱲ ᱠᱚ ᱫᱳᱥ ᱮᱫ ᱠᱚᱣᱟ᱾ ᱛᱚ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱚᱱᱟ ᱠᱟᱛᱷᱟ ᱜᱮ ᱢᱮᱱᱫᱟ, ᱵᱚᱞᱮ ᱫᱷᱚᱨᱚᱢ ᱫᱚ ᱫᱷᱚᱨᱚᱢ ᱡᱟᱭᱜᱟ ᱨᱮᱜᱮ ᱛᱟᱦᱮᱸ ᱦᱚᱪᱚᱣᱟᱜ ᱯᱮ ᱟᱨ ᱞᱤᱯᱤ ᱫᱚ ᱞᱤᱯᱤ᱾ ᱛᱚ ᱞᱤᱯᱤ ᱡᱟᱭᱜᱟ ᱨᱮ ᱟᱯᱮ ᱫᱷᱚᱨᱚᱢ ᱨᱮᱱ ᱦᱚᱲ ᱯᱮ ᱫᱳᱥᱮᱫ ᱠᱚᱣᱟ, ᱵᱤᱪ ᱨᱮ ᱫᱷᱚᱨᱚᱢ ᱯᱮ ᱟᱹᱜᱩᱭᱮᱫᱟ᱾ ᱛᱚ ᱡᱟᱦᱟᱸ ᱛᱤᱱᱟᱹᱜ ᱟᱡ ᱮ ᱢᱮᱱᱮᱫ ᱠᱟᱱᱟ ᱦᱟᱸᱜ, ᱤᱧᱟᱹᱜ ᱭᱩᱴᱩᱵᱽ ᱪᱮᱱᱮᱞ ᱫᱚ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱟᱱᱟ, ᱛᱚ ᱚᱱᱟ ᱫᱚ ᱡᱤᱥᱩᱣᱟᱜ ᱯᱷᱳᱴᱳ, ᱡᱤᱥᱩᱣᱟᱜ ᱠᱟᱛᱷᱟ ᱜᱮ ᱥᱮ ᱵᱟᱭᱵᱮᱞ ᱠᱟᱛᱷᱟ ᱥᱮ ᱫᱷᱚᱨᱚᱢ ᱨᱮᱭᱟᱜ ᱠᱟᱛᱷᱟ ᱜᱤᱧ ᱞᱟᱹᱭᱟ᱾ ᱛᱚ ᱢᱮᱱ ᱠᱟᱛᱷᱟ ᱦᱩᱭᱩᱜ ᱠᱟᱱᱟ, ᱢᱟᱨᱠᱮᱴ ᱨᱮᱱ ᱦᱚᱲ ᱫᱚ ᱵᱚᱦᱩ ᱠᱤᱪᱷᱩ ᱠᱚ ᱢᱮᱱᱟ, ᱴᱷᱤᱠ ᱜᱮᱭᱟ᱾ ᱛᱚ ᱚᱱᱟ ᱫᱚ ᱥᱤᱨᱤᱭᱟᱥ ᱨᱮ ᱦᱟᱛᱟᱣ ᱨᱮᱱᱟᱜ ᱫᱚ ᱠᱳᱱᱳ ᱠᱟᱛᱷᱟ ᱵᱟᱝ ᱠᱟᱱᱟ, ᱴᱷᱤᱠ ᱜᱮᱭᱟ᱾ ᱛᱚ ᱱᱤᱡᱮ ᱟᱢ ᱡᱟᱦᱟᱸ ᱵᱷᱟᱞᱮᱢ ᱵᱩᱡᱟ ᱚᱱᱟ ᱠᱚᱨᱟᱣ ᱞᱟᱹᱠᱛᱤ ᱠᱟᱱᱟ, ᱤᱧ ᱫᱚ ᱱᱤᱭᱟᱹᱧ ᱵᱟᱲᱟᱭᱟ᱾ ᱦᱚᱲᱟᱜ ᱢᱮᱫ ᱨᱮ ᱟᱢ, ᱡᱷᱚᱛᱚ ᱦᱚᱲᱟᱜ ᱢᱮᱫ ᱨᱮ ᱟᱢ ᱵᱷᱟᱞᱮ ᱵᱟᱝ ᱦᱚᱸᱢ ᱦᱩᱭ ᱫᱟᱲᱮᱭᱟᱜᱼᱟ, ᱛᱟᱨ ᱢᱚᱫᱽᱫᱷᱮ ᱠᱤᱪᱷᱩ ᱱᱟ ᱠᱤᱪᱷᱩ ᱟᱢ ᱡᱟᱦᱟᱸᱭ ᱵᱟᱝ ᱡᱟᱦᱟᱸᱭ ᱫᱚ ᱵᱷᱟᱜᱮᱭᱟᱢ ᱜᱮᱭᱟ, ᱡᱟᱦᱟᱸᱭ ᱵᱟᱝ ᱡᱟᱦᱟᱸᱭ ᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱥᱟᱱᱟᱢ ᱦᱚᱲᱟᱜ ᱢᱮᱫ ᱨᱮ ᱵᱷᱟᱜᱮ ᱢᱮ, ᱚᱱᱟ ᱫᱚ ᱤᱧ ᱫᱚ ᱵᱟᱹᱧ ᱠᱷᱚᱡᱚᱜ ᱠᱟᱱᱟ᱾ ᱢᱤᱫ ᱦᱚᱲ, ᱠᱤᱪᱷᱩ ᱦᱚᱲ ᱴᱷᱮᱱ ᱟᱢ ᱵᱷᱟᱜᱮ ᱫᱚᱢ ᱵᱷᱟᱜᱮᱜ ᱜᱮᱭᱟ᱾ ᱯᱨᱚᱪᱟᱨ ᱫᱚ ᱴᱷᱤᱠ ᱜᱮᱭᱟ, ᱚᱱᱟ ᱫᱚ ᱥᱚᱝᱵᱤᱫᱷᱟᱱ ᱨᱮ ᱡᱮᱦᱮᱛᱩ ᱢᱮᱱᱟᱜᱼᱟ, ᱚᱱᱟ ᱯᱨᱚᱪᱟᱨ ᱫᱚ ᱴᱷᱤᱠ ᱜᱮᱭᱟ, ᱤᱧ ᱫᱚ ᱚᱱᱟ ᱱᱤᱭᱮ ᱫᱚ ᱤᱧ ᱪᱮᱫ ᱦᱚᱸ ᱵᱟᱹᱧ ᱞᱟᱹᱭ ᱦᱚᱪᱚᱭᱮᱫᱟ, ᱴᱷᱤᱠ ᱜᱮᱭᱟ᱾ ᱠᱤᱱᱛᱩ ᱠᱟᱨᱚᱱ ᱜᱟᱞᱟᱛ ᱫᱚ ᱪᱮᱫ ᱤᱧ ᱞᱟᱹᱭ ᱦᱚᱪᱚᱭᱮᱫᱟ, ᱜᱟᱞᱟᱛ ᱢᱮᱱ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚᱣᱟᱜ ᱡᱟᱦᱟᱸ ᱥᱟᱹᱨᱤ ᱥᱚᱴᱷᱤᱠ ᱚᱱᱟ ᱯᱟᱸᱡᱟ ᱞᱟᱹᱠᱛᱤ ᱛᱟᱵᱚᱱ᱾ ᱛᱚ ᱵᱟᱝ ᱵᱟᱲᱟᱭ ᱠᱟᱛᱮᱫ ᱵᱚᱱ ᱯᱨᱚᱪᱟᱨ ᱮᱫᱟ, ᱱᱚᱣᱟ ᱫᱚ ᱴᱷᱤᱠ ᱜᱮᱭᱟ, ᱚᱱᱟ ᱫᱚ ᱠᱳᱱᱳ ᱚᱥᱩᱵᱤᱫᱷᱟ ᱫᱚ ᱵᱟᱹᱱᱩᱜᱼᱟ, ᱴᱷᱤᱠ ᱜᱮᱭᱟ᱾ ᱤᱧᱟᱹᱜ ᱫᱚ ᱯᱨᱚᱵᱞᱮᱢ ᱵᱟᱹᱱᱩᱜᱼᱟ, ᱫᱤᱥᱚᱢ ᱦᱚᱲ ᱡᱟᱦᱟᱸ ᱠᱚ ᱢᱮᱱᱟ ᱚᱱᱟ ᱫᱚ ᱩᱱᱠᱩ ᱠᱚ ᱯᱩᱡᱟ ᱠᱚᱣᱟ, ᱴᱷᱤᱠ ᱜᱮᱭᱟ᱾ ᱛᱚ ᱤᱧ ᱫᱩᱧ ᱢᱮᱱᱟ ᱡᱮ ᱡᱟᱦᱟᱸ ᱵᱟᱝ ᱵᱟᱲᱟᱭ ᱠᱟᱛᱮᱫ ᱠᱚᱨᱟᱣ ᱫᱚ ᱴᱷᱤᱠ ᱜᱮ, ᱠᱤᱱᱛᱩ ᱵᱟᱲᱟᱭ ᱠᱟᱛᱮᱫ ᱫᱚ ᱠᱚᱨᱟᱣ ᱫᱚ ᱚᱱᱟ ᱫᱚ ᱟᱢᱟᱜ ᱢᱟᱹᱨᱡᱤ ᱨᱮᱱᱟᱜ ᱵᱮᱯᱟᱨ ᱠᱟᱱᱟ᱾ ᱫᱚ ᱟᱢ ᱪᱮᱫ ᱮᱢ ᱠᱚᱨᱟᱣᱟ ᱵᱟᱢ ᱠᱚᱨᱟᱣᱟ, ᱚᱱᱟ ᱫᱚ ᱟᱢᱟᱜ᱾ ᱱᱤᱛᱚᱜ ᱥᱟᱵ ᱠᱟᱜ ᱢᱮ ᱡᱟᱦᱟᱱᱟᱜ ᱡᱤᱱᱤᱥ ᱜᱮ ᱱᱤᱛᱚᱜ ᱯᱳᱭᱞᱳ ᱠᱷᱚᱱ ᱠᱟᱹᱴᱤᱡ ᱠᱷᱚᱱᱮᱢ ᱟᱫᱟᱛ ᱟᱹᱜᱩ ᱠᱟᱫᱟ, ᱠᱤᱱᱛᱩ ᱴᱟᱴᱠᱟᱢ ᱡᱟᱦᱟᱱᱟᱜ ᱡᱤᱱᱤᱥ ᱮᱢ ᱪᱷᱟᱲᱟᱣ ᱫᱟᱲᱮᱭᱟᱜᱼᱟ, ᱵᱟᱢ ᱪᱷᱟᱲᱟᱣ ᱫᱟᱲᱮᱭᱟᱜᱼᱟ᱾ ᱡᱟᱦᱟᱱᱟᱜ ᱡᱤᱱᱤᱥ ᱜᱮ ᱟᱫᱟᱛ, ᱡᱟᱦᱟᱸ ᱚᱵᱵᱷᱟᱥ ᱢᱤᱫᱴᱟᱝ ᱛᱟᱦᱮᱱ ᱛᱟᱢᱟ, ᱚᱱᱟ ᱚᱵᱵᱷᱟᱥ ᱫᱚ ᱵᱟᱝ ᱪᱟᱵᱟᱜ ᱛᱟᱢᱟ, ᱠᱤᱱᱛᱩ ᱚᱱᱟ ᱟᱥᱛᱮ ᱟᱥᱛᱮ ᱪᱟᱵᱟ ᱨᱮᱱᱟᱜ ᱠᱩᱨᱩᱢᱩᱴᱩ ᱦᱩᱭᱩᱜ ᱛᱟᱢᱟ᱾ ᱛᱚ ᱚᱠᱟᱴᱟᱜ ᱥᱟᱹᱨᱤ ᱥᱚᱴᱷᱤᱠ ᱥᱮ ᱚᱱᱟ ᱚᱠᱟᱴᱟᱜ ᱵᱷᱟᱜᱮ ᱟᱹᱧ ᱚᱠᱟᱴᱟᱜ ᱛᱮ, ᱛᱚ ᱚᱱᱟᱧ ᱠᱩᱨᱩᱢᱩᱴᱩᱭᱟ ᱡᱚᱛᱚᱴᱟ ᱥᱚᱢᱵᱷᱚᱵ᱾ ᱵᱟᱹᱧ ᱫᱟᱲᱮᱭᱟᱜ ᱨᱮᱦᱚᱸᱧ ᱠᱩᱨᱩᱢᱩᱴᱩᱭᱟ᱾ ᱛᱚ ᱚᱱᱟᱜᱤᱧ ᱢᱮᱱᱟ ᱤᱧ ᱫᱚ, ᱴᱷᱤᱠ ᱜᱮᱭᱟ᱾ ᱛᱚ ᱯᱚᱨᱤᱥᱛᱷᱤᱛᱤ ᱦᱩᱭᱩᱜ ᱠᱟᱱᱟ ᱢᱮᱴᱟᱨ ᱱᱤᱛᱚᱜ ᱫᱚ, ᱴᱷᱤᱠ ᱜᱮᱭᱟ, ᱯᱚᱨᱤᱥᱛᱷᱤᱛᱤ ᱢᱮᱴᱟᱨ ᱛᱟᱵᱚᱱᱟ ᱟᱵᱚᱱᱟᱜ ᱱᱤᱛᱚᱜ᱾ ᱟᱵᱚ ᱪᱮᱫ ᱞᱮᱠᱟᱱ ᱯᱚᱨᱤᱥᱛᱷᱤᱛᱤ ᱨᱮ ᱢᱮᱱᱟᱜ ᱵᱚᱱᱟ, ᱡᱚᱛᱚ ᱡᱤᱱᱤᱥ ᱥᱚᱢᱵᱷᱚᱵ ᱵᱟᱝ ᱠᱟᱱᱟ, ᱪᱮᱫ ᱡᱤᱱᱤᱥ ᱥᱚᱢᱵᱷᱚᱵ ᱵᱟᱝ ᱠᱟᱱᱟ ᱴᱟᱠᱟ ᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱢᱟᱱᱮ ᱠᱤᱪᱷᱩ ᱮᱢᱚᱱ ᱯᱚᱨᱤᱥᱛᱷᱤᱛᱤ ᱨᱮ ᱦᱚᱲ ᱢᱮᱱᱟᱜ ᱵᱚᱱᱟ, ᱮᱢᱚᱱ ᱥᱤᱪᱩᱭᱮᱥᱚᱱ ᱨᱮ ᱦᱚᱲ ᱢᱮᱱᱟᱜ ᱵᱚᱱᱟ ᱟᱵᱚ, ᱢᱟᱱᱮ ᱥᱟᱵ ᱠᱟᱜ ᱢᱮ ᱢᱤᱫᱴᱮᱱ ᱯᱷᱮᱢᱮᱞᱤ ᱨᱮᱱ ᱥᱟᱱᱟᱢ ᱦᱚᱲ ᱠᱚ ᱠᱷᱟᱨᱟᱯ ᱜᱮᱭᱟ ᱠᱚ, ᱢᱟᱱᱮ ᱵᱮᱵᱚᱦᱟᱨ ᱠᱚ ᱟᱹᱰᱤ ᱠᱷᱟᱨᱟᱯ ᱜᱮᱛᱟ ᱠᱚᱣᱟ, ᱠᱤᱱᱛᱩ ᱩᱱᱠᱩ ᱢᱩᱫᱽᱨᱮ ᱢᱤᱫᱴᱮᱱ ᱵᱟᱝ ᱢᱤᱫᱴᱮᱱ ᱫᱚ ᱥᱟᱹᱨᱤ ᱥᱚᱛ ᱥᱮ ᱢᱟᱱᱮ ᱢᱤᱫᱴᱮᱱ ᱫᱚ ᱵᱷᱟᱞᱮ ᱦᱚᱲ ᱫᱚ ᱛᱟᱦᱮᱱ ᱜᱮᱭᱟ ᱩᱱᱠᱩ ᱢᱩᱫᱽ ᱨᱮᱜᱮ᱾ ᱟᱫᱚ ᱟᱢ ᱦᱚᱸ ᱩᱱᱤᱢ ᱢᱚᱱᱮ ᱠᱮᱭᱟ ᱡᱮ ᱱᱩᱭ ᱦᱚᱸᱭ ᱠᱷᱟᱨᱟᱯ ᱜᱮᱭᱟ ᱦᱚᱭᱛᱳ, ᱱᱩᱭ ᱦᱚᱸᱭ ᱠᱷᱟᱨᱟᱯ ᱜᱮᱭᱟ, ᱠᱤᱱᱛᱩ ᱟᱢᱟᱜ ᱨᱚᱝ ᱛᱟᱢ ᱱᱚᱣᱟ ᱫᱚ ᱵᱚᱭᱦᱟ᱾ ᱵᱷᱟᱜᱮ ᱫᱚ ᱥᱟᱱᱟᱢ ᱦᱚᱲ ᱠᱚ ᱵᱷᱟᱜᱮᱭᱟ, ᱠᱤᱱᱛᱩ ᱚᱱᱠᱟ ᱞᱮᱠᱟᱱᱟᱜ ᱥᱤᱠᱠᱷᱟᱹ ᱵᱟᱝ ᱠᱚ ᱦᱟᱛᱟᱣ ᱫᱟᱲᱮ ᱠᱟᱫᱟ᱾ ᱠᱤᱱᱛᱩ ᱩᱱᱤ ᱡᱟᱦᱟᱸᱭ ᱵᱷᱟᱜᱮᱭᱟ, ᱩᱱᱤ ᱫᱚ ᱚᱱᱠᱟ ᱞᱮᱠᱟᱱᱟᱜ ᱥᱤᱠᱠᱷᱟᱹᱭ ᱦᱟᱛᱟᱣ ᱫᱟᱲᱮ ᱠᱟᱣᱫᱟ, ᱡᱟᱦᱟᱸ ᱥᱚᱨᱮᱥ ᱥᱚᱴᱷᱤᱠ ᱥᱤᱠᱠᱷᱟᱹ, ᱚᱱᱟ ᱦᱚᱛᱮᱡ ᱛᱮ ᱩᱱᱤ ᱫᱚ ᱵᱷᱟᱜᱮᱭᱟᱣ ᱠᱟᱱᱟ᱾ ᱛᱚ ᱚᱱᱟ ᱦᱩᱭᱩᱜ ᱠᱟᱱᱟ ᱢᱮᱱ ᱠᱟᱛᱷᱟ᱾ ᱛᱚ ᱱᱚᱣᱟ ᱠᱟᱛᱷᱟ ᱛᱚ ᱚᱠᱚᱭ ᱦᱚᱸ ᱨᱟᱹᱜᱤ ᱟᱹᱲᱤᱥ ᱫᱚ ᱟᱞᱚᱯᱮ ᱵᱩᱡᱽ ᱛᱟᱵᱚᱱᱟ, ᱴᱷᱤᱠ ᱜᱮᱭᱟ? ᱛᱚ ᱱᱤᱡᱮᱨᱟᱜ ᱡᱟᱦᱟᱸ ᱵᱷᱟᱞᱮ ᱯᱮ ᱵᱩᱡᱟ ᱚᱱᱟ ᱠᱚᱨᱟᱣ ᱞᱟᱹᱠᱛᱤ ᱛᱟᱵᱚᱱ᱾ ᱦᱚᱲᱟᱜ ᱠᱟᱛᱷᱟ ᱛᱚ ᱱᱤᱡᱮ ᱫᱚ ᱢᱚᱱᱮ ᱵᱟᱹᱲᱤᱡ ᱠᱟᱛᱮ ᱫᱩᱲᱩᱵ ᱫᱚ ᱵᱟᱝ ᱵᱷᱟᱜᱮᱭᱟ᱾ ᱚᱱᱟ ᱦᱩᱭᱩᱜ ᱠᱟᱱᱟ ᱠᱟᱛᱷᱟ᱾ ᱡᱟᱦᱟᱸ ᱩᱱᱤ ᱦᱚᱲᱮ ᱢᱮᱱ ᱦᱚᱪᱚᱭᱮᱫᱟ ᱱᱚᱣᱟ ᱜᱮ ᱟᱯᱮᱭᱟᱜ ᱜᱟᱹᱞᱛᱤ ᱫᱚ᱾ ᱟᱨ ᱫᱷᱚᱨᱚᱢᱮᱫ ᱛᱮᱜᱮ ᱵᱚᱞᱮ, ᱫᱷᱚᱨᱚᱢ ᱨᱮᱭᱟᱜ ᱯᱨᱚᱪᱟᱨᱮᱫ ᱛᱮᱜᱮ ᱵᱚᱞᱮ ᱩᱱᱤ ᱜᱮ ᱚᱞᱪᱤᱠᱤ ᱵᱤᱨᱳᱫᱷᱤ ᱛᱮ ᱦᱩᱭᱩᱜ ᱠᱟᱱᱟ᱾ ᱠᱷᱨᱤᱥᱴᱟᱱ ᱫᱷᱚᱨᱚᱢ ᱨᱮᱭᱟᱜ ᱯᱨᱚᱪᱟᱨᱮᱫ ᱠᱷᱟᱡ ᱵᱚᱞᱮ ᱟᱢ ᱫᱚ ᱚᱞᱪᱤᱠᱤ ᱵᱤᱨᱳᱫᱷᱤ ᱠᱟᱱᱟᱢ, ᱩᱱᱤ ᱦᱚᱲᱟᱜ, ᱱᱩᱭ ᱦᱚᱲᱟᱜ ᱞᱟᱹᱭ ᱨᱮᱫᱚ ᱚᱱᱠᱟ᱾ ᱛᱚ ᱜᱚᱢᱠᱮ, ᱱᱚᱣᱟ ᱡᱟᱦᱟᱸ ᱠᱟᱛᱷᱟ ᱵᱮᱱ ᱞᱟᱹᱭᱫᱟ, ᱚᱱᱟ ᱫᱚ ᱢᱟᱱᱮ ᱟᱹᱞᱤᱧ ᱫᱚ ᱢᱟᱱᱮ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱜᱚᱢᱠᱮ ᱛᱟᱹᱠᱤᱱ ᱦᱚᱸ ᱟᱹᱞᱤᱧ ᱩᱱᱠᱤᱱ ᱪᱮᱛᱟᱱ ᱨᱮ ᱠᱳᱱᱳ ᱨᱟᱹᱜᱤ ᱟᱹᱲᱤᱥ ᱫᱚ ᱵᱟᱹᱱᱩᱜ ᱛᱟᱹᱞᱤᱧᱟ, ᱴᱷᱤᱠ ᱜᱮᱭᱟ᱾ ᱛᱚ ᱟᱹᱠᱤᱱᱟᱜ ᱵᱩᱡᱽᱛᱮ ᱚᱠᱟ ᱠᱚᱨᱟᱣ ᱥᱟᱱᱟᱭᱮᱫ ᱠᱤᱱᱟ ᱚᱱᱟ ᱠᱤᱱ ᱠᱚᱨᱟᱣ ᱫᱟᱲᱮᱭᱟᱜᱼᱟ, ᱟᱹᱞᱤᱧᱟᱜ ᱫᱚ ᱠᱳᱱᱳ ᱚᱱᱟ ᱱᱤᱭᱮ ᱫᱚ ᱫᱤᱠᱠᱟᱛ ᱫᱚ ᱵᱟᱹᱱᱩᱜᱼᱟ᱾ ᱠᱤᱱᱛᱩ ᱟᱵᱚ ᱵᱚᱱ ᱧᱮᱞᱟ ᱱᱚᱝᱠᱟ ᱜᱮ ᱡᱟᱦᱟᱸ ᱠᱚᱱᱴᱨᱳᱵᱷᱟᱨᱥᱤ ᱡᱚᱲᱟᱣ ᱞᱮᱱ ᱛᱟᱵᱚᱱ ᱛᱟᱦᱮᱸᱫ, ᱡᱟᱦᱟᱸ ᱱᱚᱣᱟ ᱚᱞᱪᱤᱠᱤ ᱵᱤᱨᱳᱫᱷ ᱞᱟᱜᱼᱟ ᱠᱚ, ᱛᱚ ᱱᱤᱛᱚᱜ ᱠᱷᱚᱱᱟᱜ ᱫᱚ ᱵᱟᱝ ᱠᱟᱱᱟ ᱛᱚ, ᱯᱟᱹᱦᱤᱞ ᱠᱷᱚᱱᱟᱜ ᱜᱮ ᱚᱱᱟ ᱫᱚ ᱢᱮᱱᱟᱜᱼᱟ, ᱯᱟᱹᱦᱤᱞ ᱠᱷᱚᱱᱟᱜ ᱠᱚ ᱱᱚᱝᱠᱟ ᱠᱚ ᱵᱤᱨᱳᱫᱷ ᱟᱹᱜᱩᱭᱮᱫᱟ ᱠᱚ, ᱴᱷᱤᱠ ᱜᱮᱭᱟ᱾ ᱛᱚ ᱚᱱᱟ ᱠᱷᱟᱹᱛᱤᱨ ᱜᱤᱧ ᱢᱮᱱᱟ, ᱫᱷᱚᱨᱚᱢ ᱥᱮᱫ ᱫᱚ ᱪᱮᱫᱟᱜ ᱪᱟᱞᱟᱜ ᱠᱟᱱᱟ? ᱠᱟᱨᱚᱱ ᱫᱚ ᱦᱩᱭᱩᱜ ᱠᱟᱱᱟ, ᱱᱤᱛᱚᱜ ᱥᱟᱱᱟᱢ ᱦᱚᱲ ᱠᱚ ᱵᱩᱡᱽ ᱫᱟᱲᱮᱭᱟᱜ ᱠᱟᱱᱟ ᱡᱮ ᱱᱩᱠᱩ ᱫᱚ ᱤᱥᱟᱹᱭ ᱫᱷᱚᱨᱚᱢ ᱨᱮᱱ ᱦᱚᱲ ᱠᱟᱱ ᱜᱮᱭᱟ ᱠᱚ᱾ ᱠᱟᱨᱚᱱ ᱢᱟᱨᱟᱝ ᱵᱩᱨᱩ ᱥᱚᱭᱛᱟᱱ ᱠᱚ ᱢᱮᱛᱟ ᱞᱮᱫᱮᱭᱟ ᱠᱚ, ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱠᱚ ᱚᱯᱚᱢᱟᱱ ᱞᱮᱫᱮᱭᱟ ᱠᱚ᱾ ᱥᱟᱶᱛᱮ ᱟᱨᱚ ᱧᱮᱞ ᱠᱟᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ ᱪᱷᱚᱵᱤ ᱪᱤᱛᱟᱹᱨ ᱪᱮᱛᱟᱱ ᱨᱮᱠᱚ ᱫᱚᱱ ᱵᱟᱲᱟᱭ ᱫᱟᱠᱚ᱾ ᱛᱚ ᱚᱱᱟ ᱦᱩᱭᱩᱜ ᱠᱟᱱᱟ ᱠᱟᱛᱷᱟ᱾ ᱚᱱᱟ ᱠᱷᱟᱹᱛᱤᱨ ᱠᱚ ᱥᱟᱱᱟᱢ ᱦᱚᱲ ᱠᱚ ᱢᱮᱢᱮᱱ ᱠᱟᱱᱟ ᱡᱮ ᱤᱥᱟᱹᱭ ᱦᱚᱲ ᱜᱮᱠᱚ ᱱᱚᱝᱠᱟ ᱠᱚ ᱠᱚᱨᱟᱣ ᱮᱫᱟ᱾ ᱠᱤᱱᱛᱩ ᱛᱟ ᱵᱚᱞᱮ ᱤᱧ ᱫᱚ ᱱᱚᱣᱟ ᱠᱟᱛᱷᱟ ᱫᱚ ᱤᱧ ᱫᱚ ᱵᱟᱹᱧ ᱢᱮᱱ ᱦᱚᱪᱚᱭᱮᱫᱟ ᱡᱮ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱜᱚᱢᱠᱮ ᱠᱤᱱ ᱠᱷᱟᱨᱟᱯ ᱜᱮᱭᱟ᱾ ᱩᱱᱠᱤᱱ ᱫᱚ ᱠᱤᱱ ᱪᱮᱫ ᱠᱤᱱ ᱪᱤᱠᱟᱹ ᱫᱟᱲᱮᱭᱟᱜᱼᱟ? ᱩᱱᱠᱤᱱ ᱫᱚ ᱵᱷᱤᱰᱤᱭᱳ ᱠᱤᱱ ᱵᱮᱱᱟᱣ ᱮᱫᱟ, ᱩᱱᱠᱤᱱᱟᱜ ᱥᱴᱨᱟᱜᱮᱞ ᱛᱮᱠᱤᱱ ᱢᱮᱦᱱᱚᱛ ᱫᱟᱠᱤᱱ, ᱠᱤᱱᱛᱩ ᱩᱱᱠᱤᱱᱟᱜ ᱫᱚ ᱠᱳᱱᱳ ᱵᱷᱩᱞ ᱫᱚ ᱵᱟᱹᱱᱩᱜ ᱛᱟᱹᱞᱤᱧᱟ ᱟᱹᱞᱤᱧᱟᱜ ᱢᱮᱫ ᱨᱮᱫᱚ᱾ ᱩᱱᱠᱤᱱᱟᱜ ᱢᱚᱱᱮ ᱢᱟ ᱟᱹᱰᱤ ᱵᱷᱟᱜᱮ ᱜᱮ ᱛᱟᱹᱠᱤᱱᱟ, ᱠᱤᱱᱛᱩ ᱢᱮᱱ ᱠᱟᱛᱷᱟ ᱦᱩᱭᱩᱜ ᱠᱟᱱᱟ, ᱯᱚᱨᱤᱥᱛᱷᱤᱛᱤ ᱟᱵᱚ ᱢᱤᱫ ᱦᱚᱲ ᱠᱷᱟᱹᱛᱤᱨ ᱟᱵᱚ ᱥᱟᱱᱟᱢ ᱦᱚᱲ ᱵᱚᱱ ᱫᱳᱥᱮᱫ ᱠᱚᱣᱟ, ᱚᱱᱠᱟ ᱞᱮᱠᱟ ᱫᱚ ᱴᱷᱤᱠ ᱫᱚ ᱵᱟᱝ ᱠᱟᱱᱟ, ᱠᱤᱱᱛᱩ ᱥᱟᱱᱟᱢ ᱦᱚᱲᱟᱜ ᱜᱮ ᱵᱩᱡᱽ ᱨᱮᱱᱟᱜ ᱢᱮᱱᱟᱜᱼᱟ᱾ ᱟᱵᱚ ᱫᱚᱞ ᱨᱮ ᱠᱷᱟᱪᱮ ᱜᱤᱫᱽᱨᱟᱹ ᱛᱟᱦᱮᱱᱟᱵᱚᱱ, ᱠᱤᱱᱛᱩ ᱚᱱᱟ ᱢᱩᱫᱽᱨᱮ ᱢᱤᱫ ᱦᱚᱲ ᱡᱩᱫᱤ ᱠᱷᱟᱨᱟᱯᱟᱭ, ᱡᱟᱦᱟᱱᱟᱜ ᱜᱮ, ᱥᱠᱩᱞ ᱦᱩᱭᱩᱜ, ᱦᱳᱥᱴᱮᱞ ᱦᱩᱭᱩᱜ, ᱠᱚᱞᱮᱡᱽ ᱦᱩᱭᱩᱜ, ᱡᱟᱦᱟᱱᱟᱜ ᱡᱤᱱᱤᱥ ᱜᱮ, ᱛᱚ ᱢᱤᱫ ᱦᱚᱲ ᱡᱩᱫᱤ ᱡᱟᱦᱟᱱᱟᱜ, ᱡᱟᱦᱟᱸᱴᱟᱜ ᱨᱮᱜᱮ ᱡᱟᱭᱜᱟ ᱨᱮ ᱢᱮᱱᱟᱢᱟ, ᱛᱚ ᱩᱱᱤ ᱢᱤᱫᱴᱮᱱ ᱜᱤᱫᱽᱨᱟᱹ ᱡᱩᱫᱤ ᱠᱷᱟᱨᱟᱯᱟᱭ, ᱟᱫᱚ ᱥᱟᱱᱟᱢ ᱦᱚᱲ ᱠᱚ ᱫᱳᱥᱤᱭᱟ, ᱞᱟᱹᱭᱟ ᱠᱚ ᱱᱚᱰᱮᱱ ᱠᱚ ᱦᱚᱲ ᱫᱚᱠᱚ ᱱᱚᱝᱠᱟᱱᱟ ᱠᱚ, ᱱᱚᱝᱠᱟᱱ ᱜᱮᱭᱟ ᱠᱚ ᱱᱩᱠᱩ ᱦᱚᱲ ᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱱᱟᱜᱤᱧ ᱢᱮᱱᱟ, ᱠᱷᱟᱨᱟᱯ ᱫᱚ ᱚᱠᱚᱭ ᱦᱚᱸ ᱵᱚᱱ ᱠᱷᱟᱨᱟᱯᱟ, ᱥᱟᱱᱟᱢ ᱢᱟᱹᱱᱢᱤ ᱵᱚᱱ ᱵᱷᱟᱹᱞᱤ ᱜᱮᱭᱟ, ᱥᱟᱱᱟᱢ ᱦᱚᱲᱟᱜ ᱩᱭᱦᱟᱹᱨ ᱦᱩᱫᱤᱥ ᱫᱤᱥᱟᱹ ᱡᱷᱚᱛᱚ ᱜᱮ ᱵᱷᱟᱞᱮ ᱜᱮ ᱛᱟᱵᱚᱱᱟ, ᱠᱤᱱᱛᱩ ᱯᱚᱨᱤᱥᱛᱷᱤᱛᱤ ᱠᱷᱟᱹᱛᱤᱨ ᱵᱚᱱ ᱠᱷᱟᱨᱟᱯ ᱜᱚᱫᱚᱜ ᱜᱮᱭᱟ, ᱴᱷᱤᱠ ᱜᱮᱭᱟ, ᱟᱨ ᱥᱤᱠᱠᱷᱟ ᱠᱷᱟᱹᱛᱤᱨ ᱵᱚᱱ ᱠᱷᱟᱨᱟᱯ ᱜᱚᱫᱚᱜ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ ᱛᱟᱦᱚᱞᱮ ᱱᱮᱠᱥᱴ ᱵᱷᱤᱰᱤᱭᱳ ᱵᱚᱱ ᱧᱮᱞ ᱠᱟᱜ ᱞᱮᱜᱮ᱾ ᱛᱚ ᱜᱚᱢᱠᱮ, ᱤᱧ ᱫᱚ ᱱᱤᱭᱟᱹᱜᱤᱧ ᱢᱮᱱᱟ ᱡᱮ ᱟᱯᱮᱭᱟᱜ ᱫᱷᱚᱨᱚᱢ ᱟᱯᱮ ᱫᱚ ᱯᱨᱚᱪᱟᱨ ᱯᱮ, ᱯᱨᱚᱪᱟᱨ ᱛᱮᱫᱚ ᱠᱳᱱᱳ ᱫᱤᱠᱠᱟᱛ ᱵᱟᱹᱱᱩᱜᱼᱟ᱾ ᱤᱧ ᱫᱚ ᱢᱟᱱᱮ, ᱟᱨ ᱤᱧ ᱡᱩᱫᱤᱧ ᱵᱟᱨᱚᱱ ᱯᱮᱭᱟ, ᱤᱧᱟᱹᱜ ᱠᱟᱛᱷᱟ ᱯᱮ ᱟᱸᱡᱚᱢᱟ ᱠᱤ? ᱱᱚᱣᱟ ᱟᱯᱮ ᱵᱩᱡᱽ ᱯᱮ᱾ ᱤᱧᱟᱹᱜ ᱠᱟᱛᱷᱟ ᱡᱩᱫᱤ ᱤᱧ ᱡᱩᱫᱤᱧ ᱢᱮᱛᱟ ᱯᱮᱭᱟ, ᱵᱟᱨᱚᱱ ᱯᱮᱭᱟᱹᱧ ᱡᱮ ᱵᱚᱱᱫᱚᱭ ᱯᱮ ᱱᱚᱣᱟ ᱠᱚᱫᱚ, ᱟᱯᱮ ᱯᱮ ᱟᱸᱡᱚᱢᱟ ᱠᱤ? ᱟᱨ ᱤᱧ ᱫᱚ ᱩᱱᱟᱹᱜ ᱢᱚᱦᱟᱱ ᱵᱮᱠᱛᱤ ᱫᱚ ᱵᱟᱝ ᱠᱟᱹᱱᱟᱹᱧ ᱡᱮ ᱤᱧᱟᱹᱜ ᱠᱟᱛᱷᱟ ᱯᱮ ᱟᱸᱡᱚᱢᱟ ᱟᱨ ᱥᱮ ᱤᱧᱟᱹᱜ ᱠᱟᱛᱷᱟ ᱟᱸᱡᱚᱢ ᱞᱟᱜᱟᱜᱼᱟ, ᱚᱱᱠᱟ ᱞᱮᱠᱟᱱᱟᱜ ᱠᱟᱛᱷᱟ ᱫᱚ ᱵᱟᱝ ᱠᱟᱱᱟ᱾ ᱛᱚ ᱡᱩᱫᱤ ᱚᱱᱠᱟ ᱞᱮᱠᱟᱱ ᱢᱚᱦᱟᱱ ᱵᱮᱠᱛᱤ ᱡᱩᱫᱤᱧ ᱦᱩᱭ ᱠᱚᱜᱼᱟ, ᱮᱸᱰᱮᱠᱷᱟᱱ ᱫᱚᱯᱮ ᱞᱟᱹᱭ ᱠᱮᱭᱟ, ᱦᱮᱸ, ᱢᱚᱦᱟᱱ ᱵᱮᱠᱛᱤ ᱠᱟᱱᱟᱭ ᱱᱩᱭ, ᱡᱚᱠᱷᱚᱱᱮ ᱞᱟᱹᱭᱫᱟ ᱡᱮ ᱟᱸᱡᱚᱢ ᱫᱚᱨᱠᱟᱨ᱾ ᱛᱚ ᱠᱚᱱᱴᱨᱳᱵᱷᱟᱨᱥᱤ ᱛᱟᱞᱟᱨᱮ ᱵᱚᱦᱩ ᱠᱤᱪᱷᱩ ᱛᱚᱨᱠᱚ ᱵᱤᱛᱚᱨᱠᱚ ᱦᱩᱭ ᱜᱚᱫᱚᱜ ᱜᱮᱭᱟ, ᱠᱤᱱᱛᱩ ᱚᱱᱟ ᱠᱚᱫᱚ ᱠᱚᱱᱴᱨᱳᱵᱷᱟᱨᱥᱤ ᱫᱚ ᱠᱚᱱᱴᱨᱳᱵᱷᱟᱨᱥᱤ ᱨᱮᱜᱮ ᱫᱚᱦᱚ ᱞᱟᱹᱠᱛᱤ ᱠᱟᱱᱟ, ᱴᱷᱤᱠ ᱜᱮᱭᱟ? ᱚᱱᱟ ᱯᱟᱨᱥᱚᱱᱟᱞ ᱵᱷᱟᱵᱽ ᱛᱮ ᱚᱱᱟ ᱫᱚ ᱢᱚᱱᱮᱨᱮ ᱦᱟᱛᱟᱣ ᱵᱟᱝ ᱜᱟᱱᱚᱜᱼᱟ, ᱴᱷᱤᱠ ᱜᱮᱭᱟ? ᱛᱚ ᱢᱮᱱ ᱠᱟᱛᱷᱟ ᱦᱩᱭᱩᱜ ᱠᱟᱱᱟ, ᱱᱤᱛᱚᱜ ᱟᱵᱚ ᱠᱚᱱᱴᱨᱳᱵᱷᱟᱨᱥᱤ ᱡᱚᱲᱟᱣ ᱞᱮᱠᱷᱟᱱ ᱫᱚ ᱪᱮᱫ ᱢᱤᱫᱴᱮᱱ ᱮᱠᱥᱯᱤᱨᱤᱭᱮᱱᱥ ᱢᱤᱫᱴᱮᱱ ᱛᱳᱭᱨᱤᱜᱼᱟ, ᱮᱠᱥᱯᱤᱨᱤᱭᱮᱱᱥ ᱥᱮ ᱚᱱᱠᱟ ᱞᱮᱠᱟᱱᱟᱜ ᱟᱢᱟᱜ ᱠᱷᱟᱹᱯᱟᱹᱨᱤ ᱛᱟᱯᱟᱢ ᱨᱮᱱᱟᱜ ᱢᱤᱫᱴᱮᱱ ᱮᱠᱥᱯᱤᱨᱤᱭᱮᱱᱥ ᱛᱳᱭᱨᱤᱜ ᱛᱟᱢᱟ, ᱠᱤᱱᱛᱩ ᱠᱷᱟᱹᱯᱟᱹᱨᱤ ᱛᱟᱯᱟᱢᱚᱜᱼᱟ ᱠᱤ, ᱠᱤᱱᱛᱩ ᱛᱳᱭᱨᱤᱜ ᱛᱟᱢᱟ ᱢᱤᱫᱴᱮᱱ᱾ ᱛᱟᱲᱟᱢ ᱰᱟᱦᱟᱨ ᱨᱮ ᱟᱹᱰᱤ ᱨᱚᱠᱚᱢ ᱵᱟᱫᱷᱟ ᱵᱤᱯᱚᱫ ᱦᱤᱡᱩᱜ ᱜᱚᱫᱚᱜ ᱜᱮᱭᱟ, ᱠᱤᱱᱛᱩ ᱚᱱᱟ ᱡᱩᱫᱤ ᱮᱠᱥᱯᱤᱨᱤᱭᱮᱱᱥ ᱡᱩᱫᱤ ᱛᱟᱦᱮᱱ ᱛᱟᱢᱟ, ᱵᱩᱫᱽᱫᱷᱤ ᱡᱩᱫᱤ ᱛᱟᱦᱮᱱ ᱛᱟᱢᱟ, ᱚᱱᱠᱟ ᱠᱟᱛᱮ ᱟᱢᱮᱢ ᱵᱟᱧᱪᱟᱣ ᱫᱟᱲᱮᱭᱟᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱦᱮᱸ, ᱢᱚᱡᱽ ᱛᱮ ᱟᱢᱟᱜ ᱵᱷᱤᱰᱤᱭᱳ ᱠᱚ ᱡᱟᱦᱟᱸᱭ ᱠᱚ ᱧᱮᱞ ᱞᱮᱠᱷᱟᱱ ᱟᱢ ᱫᱚ ᱤᱥᱟᱹᱭ ᱦᱚᱲ ᱵᱤᱨᱳᱫᱷᱤ ᱠᱚ ᱢᱮᱛᱟᱢᱟ᱾ ᱟᱞᱮ ᱠᱚᱥᱴᱮᱱ ᱞᱮ ᱫᱚᱦᱚᱭ ᱛᱟᱞᱮ, ᱚᱱᱮ ᱡᱮ ᱫᱷᱚᱨᱚᱢ ᱡᱮ ᱦᱟᱹᱴᱤᱧᱚᱜ ᱠᱟᱱ ᱛᱟᱵᱚᱱᱟ, ᱫᱷᱚᱨᱚᱢ ᱡᱮᱯᱮ ᱯᱨᱚᱪᱟᱨ ᱫᱟ, ᱫᱷᱚᱨᱚᱢ ᱡᱮᱯᱮ ᱦᱟᱹᱴᱤᱧᱚᱜ ᱠᱟᱱᱟ, ᱢᱟᱱᱮ ᱫᱷᱚᱨᱚᱢ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱜ ᱠᱟᱱᱟ, ᱛᱚ ᱟᱵᱚ ᱡᱩᱢᱤᱫ ᱦᱩᱭᱩᱜ ᱠᱟᱱ ᱛᱟᱵᱚᱱᱟ ᱥᱮ ᱟᱵᱚᱣᱟᱜ ᱵᱤᱪᱪᱷᱤᱱᱱᱚ ᱥᱮ ᱪᱷᱟᱲᱟᱜ ᱠᱟᱱᱟ ᱵᱚᱱ? ᱱᱚᱣᱟ ᱥᱟᱹᱦᱤ ᱠᱟᱛᱷᱟᱢ ᱢᱮᱱ ᱠᱮᱜᱼᱟ᱾ ᱱᱚᱰᱮ ᱢᱮᱱᱮᱫ ᱠᱟᱱᱟ ᱡᱮ ᱫᱷᱚᱨᱚᱢ ᱟᱯᱮ ᱯᱮ ᱯᱨᱚᱪᱟᱨᱮᱫ ᱠᱟᱱ, ᱪᱮ ᱚᱱᱟ ᱯᱨᱚᱪᱟᱨ ᱛᱮ ᱟᱵᱚᱣᱟᱜ ᱡᱩᱢᱤᱫ ᱦᱩᱭᱩᱜ ᱠᱟᱱᱟ ᱥᱮ ᱪᱮᱫ ᱦᱩᱭᱩᱜ ᱠᱟᱱᱟ? ᱛᱚ ᱱᱚᱣᱟ ᱟᱹᱰᱤ ᱵᱩᱡᱷᱟᱹᱣ ᱟᱹᱰᱤ ᱫᱚᱨᱠᱟᱨ ᱠᱟᱱᱟ᱾ ᱡᱮᱭᱥᱮ ᱠᱤ ᱟᱢ ᱜᱮ, ᱟᱢ ᱚᱠᱟᱴᱟᱜ ᱫᱷᱚᱨᱚᱢ ᱨᱮ ᱢᱮᱱᱟᱜ ᱢᱮᱭᱟ, ᱚᱱᱟ ᱫᱷᱚᱨᱚᱢ ᱨᱮᱭᱟᱜ ᱥᱟᱹᱨᱤ ᱠᱟᱛᱷᱟ ᱵᱟᱢ ᱞᱟᱹᱭ ᱠᱷᱟᱡ, ᱦᱚᱲ ᱫᱚ ᱪᱤᱠᱟᱹ ᱛᱮᱠᱚ ᱵᱩᱡᱷᱟᱹᱣᱟ ᱡᱮ ᱱᱚᱣᱟ ᱫᱷᱚᱨᱚᱢ ᱫᱚ ᱥᱟᱹᱨᱤᱭᱟᱜ ᱠᱟᱱᱟ ᱢᱮᱱ ᱠᱟᱛᱮ? ᱡᱩᱢᱤᱫ ᱫᱚ ᱞᱟᱹᱠᱛᱤ ᱠᱟᱱᱟ ᱥᱟᱱᱟᱢ ᱦᱚᱲᱟᱜ ᱜᱮ᱾ ᱟᱵᱚ ᱱᱤᱛᱚᱜ ᱡᱮᱢᱚᱱ ᱦᱟᱞᱟᱛ ᱨᱮ ᱦᱮᱱᱟᱜ ᱵᱚᱱᱟ ᱱᱤᱛᱚᱜ, ᱢᱟᱱᱮ ᱟᱹᱰᱤ ᱦᱟᱞᱟᱛ ᱠᱷᱟᱨᱟᱯ ᱨᱮ ᱢᱮᱱᱟᱜ ᱵᱚᱱᱟ᱾ ᱡᱩᱢᱤᱫ ᱢᱟ ᱞᱟᱹᱠᱛᱤ ᱠᱟᱱᱟ, ᱠᱤᱱᱛᱩ ᱢᱟᱱᱮ ᱤᱧ ᱫᱚ ᱱᱤᱭᱟᱹᱜᱤᱧ ᱢᱮᱱᱟ ᱡᱮ ᱠᱚᱱᱴᱨᱳᱵᱷᱟᱨᱥᱤ ᱡᱚᱠᱷᱚᱱ ᱡᱚᱲᱟᱜᱼᱟ ᱟᱵᱚ ᱛᱟᱞᱟᱨᱮ, ᱠᱤᱱᱛᱩ ᱚᱱᱟ ᱠᱚᱫᱚ ᱥᱤᱨᱤᱭᱟᱥ ᱨᱮ ᱥᱮ ᱯᱟᱨᱥᱚᱱᱟᱞ ᱵᱷᱟᱵᱽᱛᱮ ᱚᱱᱟ ᱦᱟᱛᱟᱣ ᱨᱮᱱᱟᱜ ᱫᱚ ᱠᱳᱱᱳ ᱞᱟᱹᱠᱛᱤ ᱵᱟᱝ ᱠᱟᱱᱟ᱾ ᱠᱤᱱᱛᱩ ᱱᱤᱛᱚᱜ ᱧᱮᱞ ᱢᱮ, ᱥᱟᱱᱟᱢ ᱦᱚᱲ ᱫᱚ ᱵᱟᱝᱵᱚᱱ ᱥᱚᱢᱟᱱᱟ, ᱥᱟᱱᱟᱢ ᱦᱚᱲᱟᱜ ᱢᱮᱱᱴᱟᱞᱤᱴᱤ ᱵᱟᱝ ᱥᱚᱢᱟᱱᱟ᱾ ᱚᱠᱚᱭ ᱪᱮᱫ ᱞᱮᱠᱟᱭ ᱢᱮᱛᱟᱢᱟ ᱚᱱᱟ ᱫᱚ ᱵᱟᱢ ᱞᱟᱹᱭ ᱫᱟᱲᱮᱭᱟᱜᱼᱟ, ᱠᱤᱱᱛᱩ ᱚᱱᱟ ᱥᱤᱨᱤᱭᱟᱥ ᱨᱮ ᱟᱞᱚᱢ ᱦᱟᱛᱟᱣ ᱵᱟᱲᱟᱭᱟ ᱪᱮᱫ ᱡᱤᱱᱤᱥ ᱦᱚᱸ᱾ ᱱᱤᱭᱟᱹ ᱜᱮ ᱤᱧ ᱫᱩᱧ ᱢᱮᱱᱟ᱾ ᱱᱤᱡᱮᱨᱟᱜ ᱞᱟᱭᱤᱯᱷ ᱞᱟᱹᱜᱤᱫ ᱫᱚ ᱱᱤᱡᱮ ᱜᱮ ᱧᱮᱞ ᱦᱩᱭᱩᱜ ᱛᱟᱢᱟ, ᱠᱤᱱᱛᱩ ᱦᱚᱲ ᱫᱚ ᱦᱮᱡ ᱠᱟᱛᱮ ᱫᱚ ᱵᱟᱭ ᱧᱮᱞ ᱛᱟᱢᱟ ᱟᱢᱟᱜ ᱥᱚᱢᱚᱥᱥᱟ ᱪᱮᱫ ᱦᱩᱭ ᱠᱟᱱ ᱛᱟᱢᱟ ᱥᱮ ᱪᱮᱫ ᱞᱮᱠᱟ ᱢᱮᱱᱟᱢᱟ, ᱚᱱᱟ ᱠᱚᱫᱚ ᱧᱮᱞ ᱫᱚ ᱵᱟᱝ ᱠᱚ ᱦᱤᱡᱩᱜᱼᱟ ᱚᱠᱚᱭ ᱦᱚᱸ᱾ ᱠᱤᱱᱛᱩ ᱱᱤᱡᱮᱨᱟᱜ ᱢᱟᱭᱤᱱᱰ ᱱᱤᱡᱮ ᱛᱮᱜᱮ ᱠᱚᱱᱴᱨᱳᱞ ᱦᱩᱭᱩᱜ ᱛᱟᱢᱟ, ᱦᱮᱸ ᱥᱮ ᱵᱟᱝ? ᱱᱤᱡᱮᱨᱟᱜ ᱫᱩᱠ ᱥᱩᱠ ᱱᱤᱡᱮ ᱛᱮᱜᱮ ᱟᱢ ᱧᱮᱞ ᱞᱟᱜᱟᱣ ᱟᱢᱟ᱾ ᱛᱚ ᱚᱱᱟ ᱦᱩᱭᱩᱜ ᱠᱟᱱᱟ ᱠᱟᱛᱷᱟ᱾ ᱦᱚᱲ ᱫᱚ ᱵᱚᱦᱩ ᱠᱤᱪᱷᱩ ᱠᱚ ᱢᱮᱱᱟ ᱢᱟᱨᱠᱮᱴ ᱨᱮ, ᱠᱤᱱᱛᱩ ᱟᱢ ᱱᱤᱡᱮ ᱟᱞᱚᱢ ᱦᱟᱛᱟᱣ ᱵᱟᱲᱟᱭᱟ ᱠᱳᱱᱳ ᱠᱟᱛᱷᱟ, ᱪᱮᱫ ᱡᱤᱱᱤᱥ ᱦᱚᱸ᱾ ᱟᱢᱟᱜ ᱡᱟᱦᱟᱸ ᱜᱟᱹᱞᱛᱤ ᱦᱩᱭᱩᱜ ᱠᱟᱱᱟ, ᱚᱱᱟ ᱟᱢ ᱥᱩᱫᱷᱟᱹᱨ ᱨᱮᱱᱟᱜ ᱠᱩᱨᱩᱢᱩᱴᱩᱭ ᱢᱮ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱠᱤᱱᱛᱩ ᱚᱠᱚᱭᱟᱜ ᱠᱟᱛᱷᱟ ᱦᱚᱸ ᱟᱢ ᱢᱟᱭᱤᱱᱰ ᱨᱮ ᱟᱞᱚᱢ ᱦᱟᱛᱟᱣ ᱵᱟᱲᱟᱭᱟ᱾ ᱢᱟᱭᱤᱱᱰ ᱟᱢ ᱠᱳᱱᱳ ᱡᱤᱱᱤᱥ ᱦᱚᱸ ᱢᱚᱱᱮ ᱨᱮ ᱠᱷᱩᱫ ᱠᱷᱩᱫ ᱟᱞᱚᱢ ᱫᱚᱦᱚ ᱠᱟᱜᱼᱟ᱾ ᱤᱧ ᱫᱚ ᱱᱤᱭᱟᱹ ᱜᱤᱧ ᱢᱮᱱᱟ, ᱠᱳᱱᱳ ᱡᱤᱱᱤᱥ ᱠᱷᱩᱫ ᱠᱷᱩᱫ ᱟᱞᱚᱢ ᱫᱚᱦᱚ ᱠᱟᱜᱼᱟ ᱢᱚᱱᱮ ᱵᱷᱤᱛᱤᱨ ᱨᱮ᱾ ᱥᱚᱱᱛᱩᱥᱴᱚ ᱪᱮᱠᱟ ᱠᱟᱛᱮᱢ ᱧᱟᱢᱟ, ᱚᱱᱟᱢ ᱧᱮᱞ ᱢᱮ᱾ ᱟᱢ ᱡᱟᱦᱟᱸ ᱚᱥᱩᱵᱤᱫᱷᱟᱢ ᱵᱩᱡᱽ ᱮᱫᱟ, ᱚᱱᱟᱢ ᱠᱚᱨᱟᱣ ᱞᱮᱠᱷᱟᱱ ᱜᱮ ᱟᱫᱚ ᱠᱞᱤᱭᱟᱨ ᱠᱮᱫᱟᱢ, ᱮᱸᱰᱮᱠᱷᱟᱱ ᱜᱮ ᱥᱚᱱᱛᱩᱥᱴᱚ ᱪᱟᱵᱟᱭᱮᱱᱟ᱾ ᱚᱱᱟ ᱦᱩᱭᱩᱜ ᱠᱟᱱᱟ ᱠᱟᱛᱷᱟ᱾ ᱛᱚ ᱡᱟᱦᱟᱱᱟᱜ ᱜᱮ ᱥᱚᱢᱚᱥᱥᱟ ᱦᱩᱭᱩᱜᱼᱟ, ᱛᱚ ᱥᱚᱢᱟᱫᱷᱟᱱ ᱨᱮᱱᱟᱜ ᱵᱚᱱ ᱠᱩᱨᱩᱢᱩᱴᱩᱭᱟ, ᱪᱤᱠᱟᱹ ᱠᱟᱛᱮ ᱥᱚᱢᱟᱫᱷᱟᱱ ᱦᱩᱭᱩᱜᱼᱟ? ᱛᱚ ᱟᱢ ᱵᱟᱢ ᱵᱩᱡᱽ ᱫᱟᱲᱮᱭᱟᱜ ᱠᱟᱱᱟ, ᱛᱚ ᱦᱚᱲ ᱠᱩᱞᱤ ᱠᱚ ᱞᱟᱜᱟᱣ ᱟᱢᱟ, ᱦᱚᱲ ᱴᱷᱮᱱ ᱠᱩᱞᱤ ᱠᱚᱢ, ᱚᱱᱟ ᱵᱟᱲᱟᱭ ᱨᱮᱱᱟᱜ ᱨᱤᱠᱟᱹᱭ ᱢᱮ᱾ ᱠᱤᱱᱛᱩ ᱟᱵᱚ ᱧᱮᱞ ᱞᱮᱠᱷᱟᱱ ᱱᱚᱣᱟ ᱟᱵᱚ ᱢᱟᱹᱱᱢᱤ ᱡᱤᱭᱚᱱ ᱨᱮᱫᱚ ᱵᱚᱦᱩ ᱠᱤᱪᱷᱩ ᱵᱟᱫᱷᱟ ᱵᱤᱯᱚᱫ ᱥᱮ ᱵᱚᱦᱩ ᱨᱚᱠᱚᱢ ᱥᱚᱢᱚᱥᱥᱟ ᱦᱤᱡᱩᱜ ᱛᱟᱵᱚᱱᱟ, ᱠᱤᱱᱛᱩ ᱟᱵᱚ ᱛᱮᱜᱮ ᱚᱱᱟ ᱫᱚ ᱥᱟᱦᱟᱣ ᱦᱩᱭᱩᱜ ᱛᱟᱵᱚᱱᱟ ᱥᱮ ᱢᱮᱱᱴᱮᱱ ᱠᱟᱛᱮ ᱪᱟᱞᱟᱣ ᱞᱟᱜᱟᱣ ᱵᱚᱱᱟ ᱟᱵᱚ ᱫᱚ ᱟᱵᱚ ᱛᱮᱜᱮ᱾ ᱚᱱᱟ ᱠᱷᱟᱹᱛᱤᱨ ᱫᱚ ᱚᱠᱚᱭ ᱦᱚᱸ ᱵᱟᱝ ᱠᱚ ᱦᱤᱡᱩᱜ ᱠᱟᱱᱟ᱾ ᱟᱵᱚ ᱡᱟᱦᱟᱸ ᱛᱤᱱᱟᱹᱜ ᱜᱮ ᱰᱤᱯᱨᱮᱥᱚᱱ ᱨᱮᱵᱚᱱ ᱧᱩᱨᱩ ᱠᱚᱜ ᱨᱮᱦᱚᱸ, ᱠᱤᱱᱛᱩ ᱚᱠᱚᱭᱮ ᱵᱩᱡᱷᱟᱹᱣ ᱢᱮᱭᱟ? ᱟᱢ ᱡᱩᱫᱤ ᱥᱤᱠᱠᱷᱟ ᱡᱩᱫᱤ ᱠᱟᱹᱴᱤᱡ ᱛᱟᱥ ᱢᱮᱭᱟ ᱡᱮ ᱱᱩᱭ ᱴᱷᱮᱱ ᱱᱩᱭ ᱫᱚᱭ ᱥᱚᱢᱟᱫᱷᱟᱱ ᱫᱟᱲᱮᱭᱟᱜᱼᱟ, ᱮᱸᱰᱮᱠᱷᱟᱱ ᱱᱩᱭ ᱴᱷᱮᱱ ᱠᱟᱹᱴᱤᱡ ᱤᱧ ᱪᱟᱞᱟᱜᱼᱟ, ᱞᱟᱹᱭ ᱫᱟᱲᱮᱭᱟᱹᱧᱟᱹᱭ, ᱛᱚ ᱢᱚᱱᱮ ᱦᱚᱸ ᱦᱟᱞᱠᱟᱜ ᱛᱟᱢᱟ, ᱞᱟᱹᱭ ᱦᱚᱸᱭ ᱞᱟᱹᱭ ᱟᱢᱟᱭ ᱥᱟᱱᱟᱢ ᱠᱤᱪᱷᱩ ᱨᱮᱱᱟᱜ ᱥᱚᱢᱟᱫᱷᱟᱱ, ᱴᱷᱤᱠ ᱜᱮᱭᱟ? ᱛᱚ ᱚᱱᱟ ᱦᱩᱭᱩᱜ ᱠᱟᱱᱟ ᱠᱟᱛᱷᱟ᱾ ᱛᱚ ᱠᱚᱱᱴᱨᱳᱵᱷᱟᱨᱥᱤ ᱡᱚᱲᱟᱣ ᱠᱟᱱᱟ ᱢᱮᱱᱛᱮ ᱴᱮᱱᱥᱮᱱ ᱠᱟᱛᱮᱧ ᱫᱩᱲᱩᱵ ᱠᱚᱜᱼᱟ, ᱚᱱᱟ ᱫᱚ ᱠᱟᱛᱷᱟ ᱫᱚ ᱵᱟᱝ ᱠᱟᱱᱟ, ᱴᱷᱤᱠ ᱜᱮᱭᱟ? ᱛᱚ ᱥᱟᱱᱟᱢ ᱦᱚᱲᱟᱜ ᱩᱭᱦᱟᱹᱨ ᱫᱚ ᱵᱟᱝ ᱥᱚᱢᱟᱱ ᱛᱟᱵᱚᱱᱟ, ᱟᱨ ᱚᱠᱚᱭ ᱥᱟᱞᱟᱜ ᱠᱚᱱᱴᱨᱳᱵᱷᱟᱨᱥᱤ ᱪᱮᱫ ᱞᱮᱠᱟ ᱡᱚᱲᱟᱣ ᱜᱚᱫᱚᱜᱼᱟ, ᱚᱱᱟ ᱫᱚ ᱵᱟᱢ ᱞᱟᱹᱭ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱡᱷᱚᱛᱚ ᱦᱚᱲᱟᱜ ᱢᱮᱱᱴᱟᱞᱤᱴᱤ ᱵᱟᱝ ᱥᱚᱢᱟᱱ ᱛᱟᱵᱚᱱᱟ᱾ ᱚᱠᱚᱭ ᱪᱮᱫ ᱞᱮᱠᱟᱱᱟᱜ ᱮᱠᱥᱯᱤᱨᱤᱭᱮᱱᱥ ᱨᱮ ᱵᱮᱱᱟᱣ ᱠᱟᱱᱟ ᱥᱮ ᱪᱮᱫ ᱞᱮᱠᱟ ᱮᱠᱥᱯᱤᱨᱤᱭᱮᱱᱥ ᱮ ᱦᱟᱛᱟᱣ ᱠᱟᱫᱟ ᱫᱤᱥᱚᱢ ᱫᱩᱱᱤᱭᱟᱹ ᱨᱮ, ᱟᱨ ᱩᱱᱤ ᱥᱟᱞᱟᱜ ᱮᱢ ᱨᱚᱯᱚᱲᱚᱜ ᱠᱟᱱᱟ, ᱦᱮᱸ ᱥᱮ ᱵᱟᱝ? ᱛᱚ ᱤᱧ ᱫᱩᱧ ᱢᱮᱱᱟ ᱡᱮ ᱚᱠᱚᱭ ᱥᱟᱞᱟᱜ ᱦᱚᱸ ᱠᱷᱟᱹᱯᱟᱹᱨᱤ ᱛᱟᱯᱟᱢ ᱵᱟᱝ ᱠᱟᱛᱮᱫ ᱡᱩᱢᱤᱫ ᱨᱮᱱᱟᱜ ᱵᱚᱱ ᱠᱩᱨᱩᱢᱩᱴᱩᱭᱟ᱾ ᱛᱚᱨᱠᱚ ᱵᱤᱛᱚᱨᱠᱚ ᱫᱚ ᱦᱩᱭ ᱜᱚᱫᱚᱜ ᱜᱮᱭᱟ, ᱛᱟᱨᱯᱚᱨᱮ ᱟᱨᱚ ᱵᱚᱱ ᱜᱟᱛᱮ ᱜᱚᱫᱚᱜᱼᱟ ᱟᱵᱚ ᱜᱮ᱾ ᱛᱚ ᱟᱵᱚ ᱫᱚ ᱤᱧ ᱱᱤᱭᱟᱹᱜᱤᱧ ᱢᱮᱱᱟ ᱡᱮ ᱟᱵᱚ ᱥᱟᱱᱛᱟᱲ ᱠᱟᱱᱟ ᱵᱚᱱ, ᱥᱟᱱᱛᱟᱲ ᱨᱮᱫᱚ ᱟᱵᱚ ᱫᱚ ᱵᱟᱵᱚᱱ ᱠᱷᱟᱹᱯᱟᱹᱨᱤ ᱛᱟᱯᱟᱢᱟ, ᱵᱟᱵᱚᱱ ᱦᱤᱝᱥᱟᱹ ᱦᱤᱝᱥᱤ, ᱵᱟᱵᱚᱱ ᱨᱟᱹᱜᱤ ᱟᱹᱲᱤᱥᱚᱜᱼᱟ᱾ ᱡᱟᱦᱟᱸ ᱞᱮᱠᱟ ᱜᱮᱵᱚᱱ ᱦᱩᱭᱩᱜᱼᱟ, ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱵᱚᱱ ᱢᱮᱱᱟᱜ ᱵᱚᱱ, ᱡᱩᱢᱤᱫ ᱨᱮᱱᱟᱜ ᱵᱚᱱ ᱠᱩᱨᱩᱢᱩᱴᱩᱭᱟ᱾ ᱥᱟᱱᱛᱟᱲᱟᱜ ᱦᱚᱠ ᱟᱹᱭᱫᱟᱹᱨ ᱟᱹᱨᱤᱪᱟᱹᱞᱤ ᱞᱟᱹᱜᱤᱫ ᱟᱵᱚ ᱥᱟᱱᱟᱢ ᱠᱤᱪᱷᱩ ᱵᱚᱱ ᱠᱚᱨᱟᱣᱟ, ᱚᱱᱠᱟᱱᱟᱜ ᱩᱭᱦᱟᱹᱨ ᱵᱚᱱ ᱫᱚᱦᱚᱭᱟ᱾ ᱤᱧ ᱫᱚ ᱱᱤᱭᱟᱹᱜᱤᱧ ᱢᱮᱱᱟ, ᱠᱤᱱᱛᱩ ᱥᱟᱱᱟᱢ ᱦᱚᱲ ᱱᱚᱝᱠᱟ ᱠᱚ ᱩᱭᱦᱟᱹᱨᱟ ᱠᱤ? ᱚᱱᱟ ᱫᱚ ᱵᱟᱝ ᱠᱚ ᱩᱭᱦᱟᱹᱨᱟ, ᱠᱤᱱᱛᱩ ᱡᱟᱦᱟᱸᱭ ᱠᱚᱠᱚ ᱩᱭᱦᱟᱹᱨ ᱛᱟᱵᱚᱱᱟ᱾ ᱛᱚ ᱤᱧ ᱫᱚ ᱱᱤᱭᱟᱹᱜᱤᱧ ᱢᱮᱱᱟ ᱜᱚᱢᱠᱮ, ᱡᱟᱦᱟᱱᱟᱜ ᱵᱷᱩᱞ ᱨᱮᱫᱚ ᱤᱠᱟᱹᱧ ᱠᱷᱚᱡᱚᱜᱼᱟ, ᱴᱷᱤᱠ ᱜᱮᱭᱟ᱾ ᱛᱚ ᱡᱟᱦᱟᱱᱟᱜ ᱡᱩᱫᱤ ᱚᱱᱠᱟ ᱡᱩᱫᱤ ᱵᱟᱭ ᱪᱟᱱᱥ ᱨᱮ ᱵᱷᱩᱞ ᱫᱚ ᱦᱩᱭ ᱜᱚᱫᱚᱜ ᱜᱮᱭᱟ, ᱥᱟᱱᱟᱢ ᱦᱚᱲᱟᱜ ᱜᱮ, ᱯᱨᱚᱛᱛᱮᱠᱴᱤ ᱢᱟᱹᱱᱢᱤᱭᱟᱜ ᱜᱮ᱾ ᱚᱠᱚᱭᱟᱜ ᱵᱷᱩᱞ ᱵᱟᱝ ᱦᱩᱭᱩᱜ ᱛᱟᱭᱟ, ᱯᱨᱚᱛᱛᱮᱠᱴᱤ ᱢᱟᱹᱱᱢᱤᱭᱟᱜ ᱜᱮ ᱵᱷᱩᱞ ᱫᱚ ᱦᱩᱭ ᱜᱚᱫᱚᱜ ᱜᱮᱭᱟ᱾ ᱠᱤᱱᱛᱩ ᱛᱚᱠᱷᱚᱱ ᱡᱚᱠᱷᱚᱱ ᱵᱷᱩᱞ ᱦᱩᱭᱩᱜ ᱛᱟᱢᱟ, ᱡᱚᱠᱷᱚᱱ ᱩᱱ ᱫᱚ ᱵᱟᱢ ᱵᱩᱡᱽ ᱫᱟᱲᱮᱭᱟᱜᱼᱟ, ᱦᱚᱭᱛᱳ ᱯᱚᱨᱮᱛᱮᱢ ᱵᱩᱡᱽ ᱫᱟᱲᱮᱭᱟᱜᱼᱟ ᱡᱮ ᱤᱥ ᱥᱟᱞᱟ ᱤᱧᱟᱹᱜ ᱵᱷᱩᱞ ᱦᱩᱭᱮᱱ ᱛᱤᱧᱟᱹ, ᱱᱚᱣᱟ ᱫᱚ ᱟᱹᱰᱤ ᱢᱟᱨᱟᱝ ᱵᱷᱩᱞ ᱦᱩᱭᱱᱟ᱾ ᱠᱤᱱᱛᱩ ᱪᱮᱫ ᱮᱢ ᱪᱤᱠᱟᱹ ᱫᱟᱲᱮᱭᱟᱜᱼᱟ? ᱥᱚᱞᱤᱭᱩᱥᱚᱱ ᱛᱚ ᱟᱢ ᱠᱚᱨᱟᱣ ᱦᱩᱭᱩᱜ ᱛᱟᱢᱟ, ᱚᱱᱟ ᱨᱮᱱᱟᱜ ᱥᱚᱢᱟᱫᱷᱟᱱ ᱛᱚ ᱦᱟᱛᱟᱣ ᱦᱩᱭᱩᱜ ᱛᱟᱢᱟ᱾ ᱠᱤᱱᱛᱩ ᱚᱱᱟ ᱴᱮᱱᱥᱚᱱ ᱨᱮ ᱡᱩᱫᱤᱢ ᱫᱩᱲᱩᱵ ᱠᱟᱛᱮᱢ ᱛᱟᱦᱮᱱᱟ, ᱪᱮᱫ ᱯᱷᱟᱭᱫᱟ ᱛᱟᱢᱟ ᱟᱢᱟᱜ? ᱡᱚᱛ ᱫᱤᱱ ᱴᱮᱱᱥᱚᱱ ᱠᱟᱛᱮᱢ ᱫᱩᱲᱩᱵ ᱮᱱᱟ, ᱠᱤᱱᱛᱩ ᱟᱢᱟᱜ ᱞᱚᱥ ᱜᱮ ᱛᱟᱦᱮᱸᱭᱮᱱ ᱛᱟᱢᱟ, ᱠᱤᱱᱛᱩ ᱟᱢᱟᱜ ᱞᱟᱵᱷ ᱫᱚ ᱵᱟᱝ ᱦᱩᱭ ᱞᱮᱱ ᱛᱟᱢᱟ᱾ ᱛᱚ ᱴᱮᱱᱥᱚᱱ ᱵᱟᱝ ᱠᱟᱛᱮᱫ ᱟᱢᱟᱜ ᱡᱟᱦᱟᱸᱛᱮ ᱟᱢ ᱠᱩᱥᱤᱢ ᱛᱟᱦᱮᱱᱟ, ᱡᱟᱦᱟᱸᱛᱮ ᱟᱢ ᱵᱷᱟᱞᱮᱢ ᱛᱟᱦᱮᱱᱟ, ᱚᱱᱟ ᱜᱮ ᱠᱚᱨᱟᱣ ᱞᱟᱹᱠᱛᱤ ᱠᱟᱱ ᱛᱟᱢᱟ᱾ ᱤᱧ ᱫᱚ ᱱᱤᱭᱟᱹᱜᱤᱧ ᱢᱮᱱᱟ᱾ ᱚᱠᱚᱭ ᱠᱚ ᱯᱟᱹᱛᱭᱟᱹᱜ ᱟᱨ ᱵᱟᱝ ᱠᱚ ᱯᱟᱹᱛᱭᱟᱹᱜ, ᱚᱱᱟ ᱫᱚ ᱤᱧ ᱫᱚ ᱵᱟᱭ ᱢᱮᱴᱟᱨᱟ ᱤᱧ ᱴᱷᱮᱱ ᱫᱚ᱾ ᱴᱷᱤᱠ ᱜᱮᱭᱟ, ᱛᱚ ᱥᱟᱱᱟᱢ ᱦᱚᱲᱟᱜ ᱩᱭᱦᱟᱹᱨ ᱫᱚ ᱵᱟᱝ ᱥᱚᱢᱟᱱᱚᱜ ᱛᱟᱵᱚᱱᱟ ᱟᱨ ᱛᱤᱥ ᱨᱮᱦᱚᱸ ᱵᱟᱝ ᱥᱚᱢᱟᱱᱚᱜᱼᱟ ᱟᱵᱚᱣᱟᱜ ᱩᱭᱦᱟᱹᱨ ᱫᱚ᱾ ᱚᱱᱟ ᱦᱩᱭᱩᱜ ᱠᱟᱱᱟ ᱠᱟᱛᱷᱟ, ᱢᱟᱹᱱᱢᱤᱭᱟᱜ ᱫᱚ ᱥᱟᱱᱟᱢ ᱦᱚᱲᱟᱜ ᱩᱭᱦᱟᱹᱨ ᱟᱞᱟᱜᱽ ᱜᱮᱛᱟ ᱵᱚᱱᱟ ᱟᱨ ᱟᱞᱟᱜᱽ ᱜᱮ ᱛᱟᱦᱮᱱ ᱛᱟᱵᱚᱱᱟ, ᱛᱤᱥ ᱨᱮᱦᱚᱸ ᱵᱟᱝ ᱥᱚᱢᱟᱱᱚᱜᱼᱟ᱾ ᱢᱤᱫᱴᱮᱱ ᱵᱟᱨᱭᱟ ᱡᱩᱫᱤ ᱢᱤᱫᱚᱜ ᱠᱷᱟᱱ ᱫᱚ, ᱟᱵᱚ ᱥᱟᱱᱟᱢ ᱠᱤᱪᱷᱩ ᱫᱚ ᱵᱟᱝ ᱢᱤᱫᱚᱜ ᱛᱟᱵᱚᱱᱟ᱾ ᱚᱱᱟ ᱦᱩᱭᱩᱜ ᱠᱟᱱᱟ ᱠᱟᱛᱷᱟ᱾ ᱟᱨ ᱱᱤᱛᱚᱜ ᱟᱵᱚ ᱡᱟᱦᱟᱸ, ᱤᱧ ᱫᱚ ᱱᱤᱭᱟᱹᱜᱤᱧ ᱢᱮᱱᱟ, ᱡᱚᱠᱷᱚᱱ ᱵᱮᱱ ᱞᱟᱹᱭᱫᱟ ᱜᱚᱢᱠᱮ, ᱩᱱᱟᱹᱜ ᱠᱤᱪᱷᱩ ᱡᱚᱠᱷᱚᱱ ᱵᱮᱱ ᱢᱮᱱᱫᱟ, ᱛᱚᱠᱷᱚᱱ ᱤᱧ ᱦᱚᱧ ᱢᱮᱱ ᱠᱟᱜ ᱜᱮᱭᱟ ᱡᱮ ᱱᱤᱛᱚᱜ ᱟᱵᱚ ᱵᱟᱦᱟ ᱜᱟᱲ ᱢᱮᱱᱛᱮ ᱥᱟᱱᱟᱢ ᱦᱚᱲ ᱵᱚᱱ ᱵᱟᱲᱟᱭᱟ᱾ ᱵᱟᱦᱟ ᱜᱟᱲ ᱡᱟᱦᱟᱸ ᱵᱤᱫᱩ ᱪᱟᱸᱫᱟᱱ ᱡᱟᱦᱮᱨ ᱜᱟᱲ ᱢᱮᱱᱟᱜᱼᱟ, ᱚᱸᱰᱮ ᱢᱟᱨᱟᱝ ᱱᱟᱭᱠᱮ ᱵᱟᱵᱟ ᱢᱮᱱᱟᱭ ᱛᱟᱵᱚᱱᱟ᱾ ᱛᱚ ᱚᱸᱰᱮ ᱟᱵᱚ ᱥᱟᱱᱟᱢ ᱡᱟᱭᱜᱟ ᱨᱮᱵᱚᱱ ᱪᱟᱞᱟᱣ ᱫᱟᱲᱮᱭᱟᱜᱼᱟ᱾ ᱟᱵᱚ ᱥᱟᱱᱛᱟᱲ ᱠᱟᱱᱟ ᱵᱚᱱ ᱡᱮᱦᱮᱛᱩ, ᱟᱵᱚ ᱫᱚ ᱥᱟᱱᱟᱢ ᱡᱟᱭᱜᱟ ᱨᱮᱵᱚᱱ ᱪᱟᱞᱟᱣ ᱫᱟᱲᱮᱭᱟᱜᱼᱟ᱾ ᱞᱩᱜᱩ ᱵᱩᱨᱩ, ᱜᱷᱟᱱᱴᱟ ᱵᱟᱲᱮ, ᱯᱚᱨᱮᱥᱱᱟᱛᱷ, ᱡᱟᱦᱟᱸ ᱠᱚᱨᱮ ᱜᱮ ᱟᱵᱚ ᱢᱮᱱᱟᱜ ᱛᱟᱵᱚᱱᱟ, ᱢᱟᱨᱟᱝ ᱵᱩᱨᱩ ᱡᱟᱦᱟᱸ ᱠᱚᱨᱮ ᱢᱮᱱᱟᱜ ᱠᱚ ᱛᱟᱵᱚᱱᱟ, ᱠᱟᱹᱯᱤ ᱵᱩᱨᱩ, ᱱᱚᱜᱼᱚ ᱱᱚᱝᱠᱟ ᱡᱟᱦᱟᱸ ᱠᱚᱨᱮ ᱟᱵᱚᱣᱟᱜ ᱥᱟᱱᱛᱟᱲᱟᱜ ᱡᱮᱦᱮᱛᱩ ᱡᱟᱭᱜᱟ ᱠᱟᱱ ᱛᱟᱵᱚᱱᱟ, ᱚᱸᱰᱮ ᱜᱮ ᱪᱟᱞᱟᱣ ᱞᱟᱹᱠᱛᱤ ᱛᱟᱵᱚᱱᱟ ᱥᱟᱱᱟᱢ ᱦᱚᱲᱟᱜ᱾ ᱤᱧ ᱫᱚ ᱱᱤᱭᱟᱹᱜᱤᱧ ᱢᱮᱱᱟ, ᱯᱨᱚᱛᱛᱮᱠᱴᱤ ᱢᱟᱹᱱᱢᱤ ᱟᱵᱚ ᱪᱟᱞᱟᱣ ᱞᱟᱹᱠᱛᱤ ᱛᱟᱵᱚᱱ ᱜᱚᱴᱟ ᱡᱟᱭᱜᱟ, ᱡᱟᱦᱟᱸᱴᱟᱜ ᱫᱷᱚᱨᱚᱢ ᱨᱮᱜᱮ ᱵᱚᱱ ᱪᱟᱞᱟᱣ ᱟᱠᱟᱱ, ᱠᱤᱱᱛᱩ ᱟᱵᱚᱣᱟᱜ ᱯᱟᱸᱡᱟ ᱞᱟᱹᱠᱛᱤ ᱛᱟᱵᱚᱱ ᱟᱵᱚ ᱥᱟᱱᱛᱟᱲ ᱠᱚᱣᱟᱜ ᱥᱟᱹᱨᱤ ᱥᱚᱴᱷᱤᱠ ᱩᱯᱨᱩᱢ᱾ ᱚᱱᱟᱜᱮ ᱤᱧ ᱫᱩᱧ ᱢᱮᱱᱟ, ᱯᱨᱚᱛᱛᱮᱠᱴᱤ ᱡᱟᱭᱜᱟ ᱟᱵᱚ ᱵᱚᱱ ᱪᱟᱞᱟᱣ ᱞᱟᱹᱠᱛᱤ ᱛᱟᱵᱚᱱ᱾ ᱛᱚ ᱯᱚᱨᱤᱥᱛᱷᱤᱛᱤ ᱠᱷᱟᱹᱛᱤᱨ ᱥᱮ ᱥᱤᱪᱩᱭᱮᱥᱚᱱ ᱠᱷᱟᱹᱛᱤᱨ ᱟᱵᱚ ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱣ ᱠᱟᱱᱟ, ᱚᱱᱟ ᱫᱚ ᱤᱧ ᱴᱷᱮᱱ ᱫᱚ ᱵᱟᱭ ᱢᱮᱴᱟᱨᱟ, ᱠᱤᱱᱛᱩ ᱦᱚᱲ ᱴᱷᱮᱱ ᱫᱚ ᱢᱮᱴᱟᱨ ᱦᱚᱸ ᱦᱩᱭ ᱫᱟᱲᱮᱭᱟᱜᱼᱟ᱾ ᱦᱚᱲ ᱫᱚᱠᱚ ᱞᱟᱹᱭ ᱫᱟᱲᱮᱭᱟᱜᱼᱟ ᱡᱮ ᱱᱚᱣᱟ ᱫᱚ ᱠᱷᱟᱨᱟᱯ ᱡᱤᱱᱤᱥ ᱠᱟᱱᱟ, ᱠᱤᱱᱛᱩ ᱤᱧ ᱫᱩᱧ ᱢᱮᱱᱟ ᱡᱮ ᱯᱨᱚᱛᱛᱮᱠᱴᱤ ᱦᱚᱲ ᱜᱮ ᱱᱚᱝᱠᱟᱱ ᱦᱟᱞᱟᱛ ᱨᱮ ᱢᱮᱱᱟᱜ ᱵᱚᱱᱟ, ᱚᱠᱚᱭ ᱦᱚᱸ ᱡᱮ ᱵᱟᱝᱵᱚᱱ ᱞᱟᱹᱭ ᱫᱟᱲᱮᱭᱟᱜᱼᱟ ᱡᱮ ᱤᱧᱟᱹᱜ ᱯᱚᱨᱤᱥᱛᱷᱤᱛᱤ ᱫᱚ ᱟᱹᱰᱤ ᱵᱮᱴᱟᱨ ᱜᱮᱭᱟ, ᱟᱹᱰᱤ ᱵᱷᱟᱞᱮ ᱛᱤᱧᱟᱹ, ᱠᱤᱱᱛᱩ ᱵᱟᱝ᱾ ᱡᱚᱛᱚ ᱦᱚᱲᱟᱜ ᱯᱚᱨᱤᱥᱛᱷᱤᱛᱤ ᱜᱮ ᱱᱚᱝᱠᱟᱱ ᱜᱮ ᱛᱟᱵᱚᱱᱟ᱾ ᱴᱷᱤᱠ ᱜᱮᱭᱟ, ᱛᱚ ᱚᱱᱟ ᱦᱩᱭᱩᱜ ᱠᱟᱱᱟ ᱠᱟᱛᱷᱟ᱾ ᱱᱤᱡᱮ ᱟᱵᱚ ᱥᱟᱱᱟᱢ ᱦᱚᱲ ᱫᱚ ᱥᱟᱱᱛᱟᱲ ᱠᱟᱱᱟ ᱵᱚᱱ, ᱢᱟᱱᱮ ᱜᱚᱴᱟ ᱡᱟᱭᱜᱟ ᱵᱚᱱ ᱥᱮᱱ ᱫᱟᱲᱮᱭᱟᱜᱼᱟ᱾ ᱟᱵᱚᱣᱟᱜ ᱡᱟᱦᱟᱸ ᱛᱤᱱᱟᱹᱜ, ᱡᱟᱦᱟᱸ ᱠᱚᱨᱮ ᱟᱵᱚᱣᱟᱜ ᱦᱟᱯᱲᱟᱢ ᱠᱚ ᱢᱮᱱᱟᱜ ᱠᱚ ᱛᱟᱵᱚᱱᱟ ᱥᱮ ᱢᱟᱨᱟᱝ ᱵᱚᱸᱜᱟ ᱵᱩᱨᱩ ᱠᱚ ᱡᱟᱦᱟᱸ ᱠᱚᱨᱮ ᱠᱚ ᱛᱟᱦᱮᱸ ᱠᱟᱱ ᱛᱟᱵᱚᱱᱟ, ᱡᱟᱦᱟᱸ ᱠᱚᱨᱮ ᱠᱚ ᱫᱮᱵᱟ ᱥᱮᱵᱟ ᱠᱚ ᱠᱟᱱ ᱛᱟᱦᱮᱸᱫ, ᱛᱚ ᱪᱤᱭᱟᱹᱜᱟᱲ, ᱪᱟᱢᱯᱟᱜᱟᱲ, ᱵᱟᱫᱚᱞᱤᱜᱟᱲ, ᱛᱚ ᱚᱱᱠᱟ ᱞᱮᱠᱟ ᱥᱟᱱᱟᱢ ᱠᱚ ᱜᱚᱴᱟ ᱵᱚᱱ ᱪᱟᱞᱟᱣ ᱫᱟᱲᱮᱭᱟᱜᱼᱟ ᱟᱵᱚ ᱫᱚ, ᱚᱱᱟᱜᱤᱧ ᱢᱮᱱᱟ᱾ ᱯᱚᱨᱤᱥᱛᱷᱤᱛᱤ ᱟᱵᱚ ᱡᱟᱦᱟᱸ ᱡᱟᱭᱜᱟ ᱨᱮᱜᱮ ᱟᱹᱜᱩ ᱟᱠᱟᱫ ᱵᱚᱱᱟᱭ, ᱚᱱᱟ ᱫᱚ ᱵᱟᱭ ᱢᱮᱴᱟᱨᱟ, ᱠᱤᱱᱛᱩ ᱟᱵᱚᱣᱟᱜ ᱡᱟᱦᱟᱸ ᱠᱚᱨᱮ ᱢᱮᱱᱟᱜ ᱛᱟᱵᱚᱱᱟ ᱥᱮ ᱥᱚᱴᱷᱤᱠ ᱡᱟᱭᱜᱟ ᱠᱚ, ᱚᱱᱟ ᱠᱚᱨᱮ ᱟᱵᱚ ᱪᱟᱞᱟᱜ ᱞᱟᱹᱠᱛᱤ ᱛᱟᱵᱚᱱ, ᱱᱚᱣᱟ ᱜᱮ ᱤᱧ ᱫᱩᱧ ᱢᱮᱱᱟ᱾ ᱛᱚ ᱚᱱᱠᱟ ᱞᱮᱠᱟᱛᱮ ᱥᱟᱱᱟᱢ ᱦᱚᱲ ᱜᱮ ᱵᱩᱡᱽ ᱨᱮᱱᱟᱜ ᱨᱤᱠᱟᱹᱭ ᱛᱟᱵᱚᱱ ᱯᱮ᱾ ᱟᱨ ᱚᱠᱚᱭ ᱦᱚᱸ ᱨᱟᱹᱜᱤ ᱨᱤᱥ ᱫᱚ ᱟᱢ ᱨᱟᱹᱜᱤ ᱨᱤᱥ ᱟᱠᱚ ᱢᱟᱱ, ᱥᱟᱱᱟᱢ ᱦᱚᱲᱟᱜ ᱩᱭᱦᱟᱹᱨ ᱫᱚ ᱵᱟᱝ ᱥᱚᱢᱟᱱᱚᱜᱼᱟ᱾ ᱛᱚ ᱚᱱᱟ ᱦᱩᱭᱩᱜ ᱠᱟᱱᱟ ᱠᱟᱛᱷᱟ᱾ ᱴᱷᱤᱠ ᱜᱮᱭᱟ ᱛᱟᱦᱚᱞᱮ, ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱟᱨ ᱛᱮᱦᱮᱧ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾